ᱛᱮᱦᱮᱧ ᱥᱟᱹᱨᱤᱧ ᱞᱟᱹᱭ ᱟᱯᱮ ᱠᱟᱱᱟ, ᱤᱧ ᱥᱟᱢᱟᱝ ᱨᱮ ᱛᱟᱦᱮᱱ ᱠᱟᱱ ᱛᱟᱦᱮᱱᱟ ᱢᱤᱫᱴᱮᱱ ᱵᱟᱵᱮᱲᱟ ᱠᱩᱲᱤ ᱜᱤᱫᱽᱨᱟᱹ, ᱢᱚᱫᱷᱩ ᱡᱷᱟ ᱢᱮᱱᱛᱮ ᱛᱟᱦᱮᱸ ᱠᱟᱱᱟᱭ᱾ ᱛᱮᱦᱮᱧ ᱩᱱᱤ ᱠᱩᱲᱤ ᱜᱤᱫᱽᱨᱟᱹ ᱥᱟᱱᱛᱟᱲᱤ ᱛᱮᱜᱮ ᱢᱮᱴᱨᱤᱠ ᱠᱮᱫᱟ, ᱥᱟᱱᱛᱟᱲᱤ ᱛᱮᱜᱮ ᱤᱱᱴᱟᱨ ᱠᱮᱫᱟ, ᱥᱟᱱᱛᱟᱲᱤ ᱛᱮᱜᱮ ᱜᱨᱮᱡᱩᱭᱮᱥᱚᱱ ᱠᱮᱫᱟ, ᱥᱟᱱᱛᱟᱲᱤ ᱛᱮᱜᱮ ᱮᱢᱮ ᱠᱮᱫᱟ, ᱥᱟᱱᱛᱟᱲᱤ ᱛᱮᱜᱮ ᱯᱤᱮᱭᱤᱪᱰᱤ ᱮᱫᱟ, ᱟᱨ ᱛᱮᱦᱮᱧ ᱯᱤᱡᱤᱴᱤ ᱨᱮ ᱥᱤᱴᱮᱴ ᱯᱟᱥ ᱠᱟᱛᱮ ᱛᱮᱦᱮᱧ ᱨᱟᱸᱪᱤ ᱨᱮ ᱢᱮᱱᱟᱭ ᱠᱟᱫᱮ, ᱡᱚᱵᱮᱫ ᱠᱟᱱᱟᱭ, ᱡᱟᱦᱟᱸᱭ ᱠᱤ ᱵᱟᱵᱲᱮ ᱠᱩᱲᱤ ᱜᱤᱫᱽᱨᱟᱹ ᱠᱟᱱᱟᱭ ᱟᱨ ᱥᱟᱱᱛᱟᱲᱤ ᱛᱮ ᱯᱟᱲᱦᱟᱣ ᱟᱠᱟᱱᱟ᱾ ᱟᱨ ᱟᱵᱚᱨᱮᱱ ᱫᱚ ᱵᱚᱨᱪᱚᱝ ᱩᱱᱟᱹᱜ ᱵᱟᱝ ᱠᱚ ᱠᱩᱥᱤᱭᱟᱜ ᱠᱟᱱᱟ, ᱨᱟᱹᱥᱠᱟᱹᱣᱟᱜ ᱠᱟᱱᱟ᱾ ᱠᱩᱪ ᱫᱤᱱ ᱯᱟᱦᱞᱮ ᱯᱮᱯᱟᱨ ᱨᱮ ᱧᱮᱞ ᱞᱮᱫᱟ, ᱟᱱᱰᱟᱢᱟᱱ ᱱᱤᱠᱳᱵᱟᱨ ᱫᱣᱤᱯ ᱥᱟᱢᱩᱦ ᱨᱮ ᱵᱚᱦᱩᱛ ᱢᱟᱨᱟᱝ ᱢᱤᱫᱴᱮᱱ ᱵᱟᱲ ᱦᱤᱡᱩᱜ ᱨᱮᱭᱟᱜ ᱛᱟᱦᱮᱸ ᱠᱟᱱᱟ᱾ ᱠᱤᱱᱛᱩ ᱚᱸᱰᱮ ᱡᱟᱵ ᱟᱹᱫᱤᱵᱟᱹᱥᱤ ᱠᱚ ᱛᱟᱦᱮᱱ ᱠᱟᱱ ᱛᱟᱦᱮᱱᱟ, ᱩᱱᱠᱩ ᱠᱚ ᱵᱩᱡᱽ ᱠᱮᱫᱟ ᱡᱮ ᱵᱟᱲ ᱦᱤᱡᱩᱜ ᱨᱮᱭᱟᱜ ᱠᱟᱱᱟ, ᱟᱨ ᱩᱱᱠᱩ ᱞᱟᱦᱟ ᱨᱮᱠᱚ ᱫᱟᱹᱲ ᱟᱠᱟᱫ ᱛᱟᱦᱮᱱᱟ᱾ ᱩᱥᱠᱮ ᱵᱟᱫ ᱵᱚᱦᱩᱛ ᱵᱷᱚᱭᱚᱝᱠᱚᱨ ᱵᱟᱲ ᱦᱮᱡ ᱮᱱᱟ, ᱟᱨ ᱛᱟᱵ ᱵᱟᱠᱤ ᱦᱚᱲ, ᱚᱸᱰᱮ ᱨᱮᱱ ᱥᱚᱨᱠᱟᱨ ᱭᱟ ᱵᱤᱥᱣ ᱥᱛᱚᱨ ᱨᱮ ᱡᱟᱦᱟᱸᱴᱟᱜ ᱥᱚᱝᱜᱚᱴᱷᱚᱱ ᱠᱟᱱᱟ, ᱩᱱᱠᱩ ᱢᱤᱫᱴᱮᱱ ᱪᱤᱱᱛᱟ ᱨᱮᱭᱟᱜ ᱵᱤᱥᱚᱭ ᱦᱩᱭᱱᱟ ᱡᱮ ᱟᱠᱷᱤᱨ ᱱᱩᱠᱩ ᱦᱚᱲᱟᱜ ᱪᱮᱫ ᱦᱩᱭ ᱯᱚᱛᱮ ᱠᱟᱱᱟ, ᱱᱚᱰᱮ ᱠᱚ ᱛᱟᱦᱮᱸ ᱠᱟᱱᱟ, ᱱᱩᱠᱩ ᱫᱚ ᱥᱚᱵ ᱠᱚ ᱪᱟᱞᱟᱣ ᱮᱱᱟ᱾ ᱞᱮᱠᱤᱱ ᱡᱟᱵ ᱵᱤᱯᱚᱛᱛᱤ ᱴᱟᱞᱟᱣ ᱮᱱᱟ, ᱥᱟᱱᱛ ᱦᱩᱭᱱᱟ, ᱡᱟᱵ ᱚᱸᱰᱮᱱᱟᱜ ᱨᱤᱥᱟᱨᱪ ᱠᱮᱫᱟ ᱠᱚ, ᱛᱟᱵ ᱠᱚ ᱧᱮᱞ ᱠᱮᱫᱟ ᱢᱤᱫᱴᱮᱡ ᱦᱚᱸ ᱟᱹᱫᱤᱵᱟᱹᱥᱤ ᱦᱚᱲ ᱚᱸᱰᱮ ᱵᱟᱝ ᱠᱚ ᱵᱟᱹᱲᱤᱡ ᱞᱮᱱᱟ᱾ ᱪᱮᱫᱟᱜ ᱡᱮ ᱩᱱᱠᱩ ᱞᱟᱦᱟ ᱨᱮᱠᱚ ᱵᱟᱲᱟᱭ ᱠᱟᱱ ᱛᱟᱦᱮᱸᱫ ᱡᱮ ᱱᱚᱝᱠᱟ ᱜᱷᱚᱴᱱᱟ ᱦᱩᱭ ᱫᱟᱲᱮᱭᱟᱜᱼᱟ, ᱟᱨ ᱩᱱᱠᱩ ᱞᱟᱦᱟ ᱨᱮᱠᱚ ᱩᱰᱩᱠ ᱮᱱᱟ᱾ ᱛᱚ ᱯᱩᱨᱟᱹ ᱫᱩᱱᱤᱭᱟ ᱢᱤᱫᱴᱮᱡ ᱟᱥᱪᱚᱨᱡᱚ ᱠᱚ ᱵᱮᱠᱛ ᱠᱮᱫᱟ ᱡᱮ ᱟᱠᱷᱤᱨ ᱱᱩᱠᱩ ᱟᱱᱯᱚᱲ ᱜᱟᱣᱟᱨ ᱦᱚᱲ ᱡᱟᱦᱟᱸ ᱵᱤᱨ ᱨᱮᱠᱚ ᱛᱟᱦᱮᱱ ᱠᱟᱱᱟ, ᱡᱟᱦᱟᱸᱴᱟᱜ ᱡᱮ ᱫᱩᱱᱤᱭᱟᱫᱟᱨᱤ ᱛᱩᱞᱩᱡ ᱵᱚᱦᱩᱛ ᱡᱟᱫᱟ ᱢᱚᱛᱞᱚᱵ ᱵᱟᱝ ᱛᱟᱦᱮᱱ ᱛᱟᱠᱚᱣᱟ, ᱚᱱᱟ ᱵᱟᱣᱡᱩᱫ ᱱᱚᱣᱟ ᱜᱷᱚᱴᱱᱟ ᱨᱮᱭᱟᱜ ᱯᱩᱨᱣᱟᱱᱩᱢᱟᱱ ᱪᱤᱠᱟᱛᱮ ᱦᱩᱭᱮᱱ ᱛᱟᱠᱚᱣᱟ? ᱟᱹᱫᱤᱵᱟᱹᱥᱤ ᱥᱤᱠᱥᱟ ᱥᱚᱝᱜᱷ ᱨᱮᱱ ᱚᱫᱷᱭᱚᱠᱥ ᱫᱷᱟᱱᱵᱟᱫᱽ ᱡᱤᱞᱟ ᱢᱚᱱᱴᱩ ᱢᱩᱨᱢᱩ, ᱢᱟᱱᱚᱛᱟᱱ ᱜᱚᱢᱠᱮ, ᱫᱮᱞᱟ ᱦᱤᱡᱩᱜᱚᱜ ᱢᱮ ᱟᱨ ᱱᱚᱣᱟ ᱢᱚᱧᱪᱚ ᱠᱷᱚᱱ ᱵᱮᱥ ᱥᱟᱸᱫᱮᱥ ᱟᱨ ᱥᱟᱞᱦᱟ ᱜᱚᱴᱟ ᱛᱷᱚᱲᱟ ᱞᱟᱹᱭ ᱟᱵᱚᱱ ᱢᱮ᱾ ᱟᱹᱰᱤ ᱟᱹᱰᱤ ᱥᱟᱨᱦᱟᱣ ᱥᱚᱧᱪᱟᱞᱚᱠ ᱢᱚᱦᱳᱫᱚᱭ᱾ ᱛᱮᱦᱮᱧ ᱵᱷᱟᱞᱠᱟ ᱟᱛᱳ ᱨᱮ ᱥᱤᱫᱷᱳ ᱠᱟᱹᱱᱦᱩ ᱥᱮᱵᱟ ᱥᱚᱝᱥᱛᱷᱟ ᱵᱮᱱᱟᱜᱟᱲᱤᱭᱟ ᱥᱮᱫ ᱠᱷᱚᱱ ᱵᱷᱟᱥᱟ ᱫᱤᱵᱚᱥ, ᱡᱟᱦᱟᱸᱴᱟᱜ ᱠᱤ 22 ᱰᱤᱥᱮᱢᱵᱚᱨ ᱵᱷᱟᱥᱟ ᱫᱤᱵᱚᱥ ᱨᱮᱭᱟᱜ ᱚᱵᱥᱚᱨ ᱨᱮ, ᱚᱵᱥᱚᱨ ᱨᱮᱭᱟᱜ ᱠᱟᱨᱡᱚᱠᱨᱚᱢ ᱨᱮᱱ ᱥᱚᱵᱷᱟᱯᱚᱛᱤ ᱵᱷᱟᱞᱠᱟ ᱢᱟᱹᱡᱷᱤ ᱵᱟᱵᱟ, ᱛᱮᱦᱮᱧ ᱨᱮᱱ ᱢᱟᱨᱟᱝ ᱯᱮᱲᱟ ᱢᱚᱱᱳᱡᱽ ᱠᱩᱢᱟᱨ ᱦᱟᱸᱥᱫᱟ ᱵᱟᱵᱩ ᱟᱨ ᱛᱚᱱᱩᱥᱨᱤ ᱥᱤᱝ ᱢᱮᱰᱟᱢ, ᱢᱚᱧᱪ ᱨᱮ ᱥᱚᱦᱚᱨ ᱥᱮᱴᱮᱨ ᱠᱟᱱ ᱥᱤᱠᱥᱚᱠ ᱱᱮᱛᱟ ᱱᱮᱦᱨᱩ ᱦᱮᱢᱵᱨᱚᱢ ᱥᱟᱨ, ᱱᱚᱰᱮ ᱥᱚᱦᱚᱨ ᱥᱮᱴᱮᱨ ᱠᱟᱱ ᱥᱟᱱᱟᱢ ᱢᱟᱹᱡᱷᱤ ᱵᱟᱵᱟ, ᱢᱚᱬᱮ ᱠᱚ, ᱛᱟᱢᱟᱢ ᱯᱚᱧᱪᱟᱭᱮᱛ ᱯᱨᱚᱛᱤᱱᱤᱫᱷᱤ ᱟᱨ ᱥᱟᱱᱟᱢ ᱜᱚᱱᱢᱟᱱ ᱱᱮᱣᱛᱟ ᱯᱮᱲᱟ ᱠᱚ, ᱥᱩᱨ ᱥᱟᱺᱜᱤᱧ ᱠᱷᱚᱱ ᱥᱚᱦᱚᱨ ᱥᱮᱴᱮᱨ ᱢᱟᱱᱫᱟᱲᱤᱭᱟᱹ, ᱱᱟᱪᱚᱱᱤᱭᱟᱹ, ᱜᱚ ᱵᱟᱵᱟ, ᱵᱚᱭᱦᱟ ᱢᱤᱥᱤ ᱟᱨ ᱥᱟᱱᱟᱢ ᱯᱮᱲᱟ ᱠᱚ, ᱠᱟᱹᱴᱤᱡ ᱞᱟᱹᱴᱩ ᱜᱤᱫᱟᱹᱨ ᱠᱚ, ᱥᱟᱱᱟᱢ ᱤᱧ ᱥᱮᱫ ᱠᱷᱚᱱ ᱰᱚᱵᱚᱜ ᱡᱚᱦᱟᱨ᱾ ᱟᱨ ᱥᱚᱵᱥᱮ ᱯᱟᱦᱞᱮ ᱛᱚ ᱡᱟᱦᱟᱸᱭ ᱱᱚᱣᱟᱴᱟᱜ ᱡᱟᱦᱟᱸᱴᱟᱜ ᱥᱚᱝᱥᱛᱷᱟ ᱥᱤᱫᱷᱩ ᱠᱟᱹᱱᱦᱩ ᱧᱩᱛᱩᱢ ᱛᱮ ᱫᱚᱦᱚ ᱟᱠᱟᱱ, ᱟᱵᱚᱨᱮᱱ ᱡᱟᱦᱟᱸᱭ ᱩᱫᱩᱜ ᱰᱟᱦᱟᱨ, ᱡᱟᱦᱟᱸᱴᱟᱜ ᱡᱷᱟᱲᱠᱷᱚᱸᱰ ᱥᱟᱶ ᱥᱟᱶᱛᱮ ᱯᱩᱨᱟᱹ ᱵᱷᱟᱨᱚᱛ ᱨᱮ ᱢᱤᱫᱴᱮᱡ ᱟᱹᱫᱤᱵᱟᱹᱥᱤᱭᱟᱜ ᱯᱮᱦᱪᱟᱱ ᱠᱚ ᱫᱚᱦᱚ ᱟᱠᱟᱫᱟ, ᱡᱟᱦᱟᱸᱴᱟᱜ ᱩᱞᱜᱩᱞᱟᱱ ᱨᱮᱭᱟᱜ ᱠᱚ ᱥᱩᱨᱩᱣᱟᱛ ᱞᱮᱫᱟ, ᱥᱤᱫᱷᱩ ᱠᱟᱹᱱᱦᱩ, ᱪᱟᱸᱫ ᱵᱷᱟᱭᱨᱳ, ᱯᱷᱩᱞᱳ ᱡᱷᱟᱱᱳ, ᱵᱟᱵᱟ ᱛᱤᱞᱠᱟ ᱢᱟᱹᱡᱷᱤ, ᱵᱤᱨᱥᱟ ᱢᱩᱱᱰᱟ, ᱥᱟᱱᱟᱢ ᱤᱧ ᱥᱮᱫ ᱠᱷᱚᱱ ᱰᱚᱵᱚᱜ ᱡᱚᱦᱟᱨ᱾ ᱟᱨ ᱥᱚᱵᱥᱮ ᱯᱟᱦᱞᱮ ᱤᱧ ᱟᱵᱷᱟᱨᱤᱧ ᱵᱮᱠᱛᱟ ᱱᱚᱣᱟ ᱥᱤᱫᱷᱩ ᱠᱟᱹᱱᱦᱩ ᱥᱮᱵᱟ ᱥᱚᱝᱥᱛᱷᱟ, ᱡᱟᱦᱟᱸᱴᱟᱜ ᱡᱮ ᱟᱵᱚᱣᱟᱜ ᱵᱷᱟᱥᱟ ᱵᱟᱠᱷᱨᱟ ᱛᱮ, ᱚᱱᱟ ᱵᱟᱧᱪᱟᱣ ᱵᱟᱠᱷᱨᱟ ᱛᱮ ᱢᱤᱫᱴᱮᱱ ᱥᱚᱪ ᱫᱚᱦᱚ ᱠᱟᱛᱮ, ᱥᱚᱢᱤᱛᱤ ᱵᱮᱱᱟᱣ ᱠᱟᱛᱮ, ᱟᱨ ᱱᱚᱝᱠᱟᱱᱟᱜ ᱠᱟᱨᱡᱚᱠᱨᱚᱢ ᱠᱟᱛᱮ ᱟᱵᱚᱣᱟᱜ ᱥᱟᱱᱛᱷᱟᱞ ᱥᱚᱢᱟᱡᱽ ᱩᱛᱱᱟᱹᱣ ᱞᱟᱹᱜᱤᱫ ᱢᱤᱫᱴᱮᱡ ᱠᱚ ᱠᱩᱨᱩᱢᱩᱴᱩᱭᱮᱫᱟ, ᱱᱤᱥᱪᱤᱛ ᱨᱩᱯ ᱛᱮ ᱩᱱᱠᱩᱣᱟᱜ ᱤᱧ ᱟᱵᱷᱟᱨ ᱤᱧ ᱵᱮᱠᱛ ᱫᱟ᱾ ᱟᱨ ᱟᱹᱰᱤ ᱥᱟᱨᱦᱟᱣ ᱨᱮᱭᱟᱜ ᱠᱚ ᱠᱟᱹᱢᱤᱭᱮᱫᱟ᱾ ᱟᱵᱨᱟᱦᱟᱢ 22 ᱫᱤᱥᱚᱢᱵᱚᱨ 2003 ᱨᱮ ᱥᱟᱱᱛᱟᱞᱤ ᱵᱷᱟᱥᱟ ᱵᱷᱟᱨᱚᱛᱤᱭᱚ ᱥᱚᱝᱵᱤᱫᱷᱟᱱ ᱨᱮ ᱟᱴᱷᱣᱤ ᱚᱱᱩᱥᱩᱪᱤ ᱨᱮᱠᱚ ᱥᱟᱢᱤᱞ ᱠᱮᱫᱟ᱾ ᱱᱤᱥᱪᱤᱛ ᱨᱩᱯ ᱛᱮ ᱟᱹᱰᱤ ᱢᱟᱨᱟᱝ ᱟᱵᱚ ᱢᱤᱫᱴᱮᱱ ᱦᱚᱠ ᱫᱟᱵ ᱵᱚᱱ ᱧᱟᱢ ᱠᱮᱫᱟ᱾ ᱟᱨ ᱥᱟᱱᱛᱟᱞ ᱥᱚᱢᱟᱡᱽ ᱠᱷᱟᱥ ᱠᱟᱛᱮ ᱞᱟᱦᱟ ᱵᱟᱲᱦᱟᱜ ᱨᱮᱭᱟᱜ ᱢᱤᱫᱴᱮᱱ ᱟᱹᱰᱤ ᱢᱟᱨᱟᱝ ᱟᱫᱷᱟᱨ ᱧᱟᱢ ᱮᱱᱟ᱾ ᱟᱨ ᱟᱵᱚ ᱥᱚᱵ ᱵᱚᱱ ᱵᱟᱲᱟᱭᱟ, ᱵᱮᱠᱛᱤ ᱨᱮᱭᱟᱜ ᱵᱤᱠᱟᱥ ᱞᱟᱹᱜᱤᱫ ᱭᱟ ᱯᱷᱤᱨ ᱥᱚᱢᱟᱡᱽ ᱭᱟ ᱫᱮᱥ ᱨᱮᱭᱟᱜ ᱵᱤᱠᱟᱥ ᱞᱟᱹᱜᱤᱫ ᱵᱷᱟᱥᱟ ᱥᱚᱝᱥᱠᱨᱤᱛᱤ ᱨᱮᱭᱟᱜ ᱪᱮᱫ ᱢᱚᱦᱚᱛᱛᱚ ᱢᱮᱱᱟᱜᱼᱟ, ᱚᱱᱟ ᱫᱚ ᱵᱚᱦᱩᱛ ᱡᱟᱫᱟ ᱞᱟᱹᱭ ᱨᱮᱭᱟᱜ ᱫᱚᱨᱠᱟᱨ ᱵᱟᱹᱱᱩᱜᱼᱟ᱾ ᱵᱷᱟᱥᱟ ᱥᱚᱢᱟᱡᱽ ᱟᱵᱚᱣᱟᱜ ᱥᱟᱱᱛᱟᱞ ᱥᱚᱢᱟᱡᱽ ᱥᱩᱨᱩ ᱠᱷᱚᱱ ᱡᱟᱦᱟᱸᱴᱟᱜ ᱟᱵᱚᱣᱟᱜ ᱯᱚᱫᱽᱫᱷᱚᱛᱤ ᱛᱮ ᱡᱤᱵᱚᱱ ᱡᱤᱭᱟᱹᱜ ᱨᱮᱭᱟᱜ ᱡᱟᱦᱟᱸᱴᱟᱜ ᱯᱚᱫᱽᱫᱷᱚᱛᱤ ᱛᱟᱦᱮᱸ ᱠᱟᱱᱟ, ᱡᱟᱦᱟᱸᱴᱟᱜ ᱟᱹᱨᱤᱪᱟᱹᱞᱤ, ᱯᱨᱚᱠᱨᱤᱛᱤ ᱥᱟᱶᱛᱮ ᱡᱟᱦᱟᱸᱴᱟᱜ ᱟᱵᱚᱣᱟᱜ ᱡᱩᱲᱟᱣ ᱢᱮᱱᱟᱜᱼᱟ, ᱚᱱᱟ ᱱᱤᱛᱚᱜ ᱯᱩᱨᱟ ᱫᱩᱱᱤᱭᱟ ᱨᱮ ᱢᱤᱫᱴᱮᱱ ᱨᱤᱥᱟᱨᱪ ᱨᱮᱭᱟᱜ ᱵᱤᱥᱚᱭ ᱵᱮᱱᱟᱣ ᱟᱠᱟᱱᱟ᱾ ᱠᱩᱪ ᱫᱤᱱ ᱯᱟᱦᱞᱮ ᱯᱮᱯᱟᱨ ᱨᱮ ᱧᱮᱞ ᱞᱮᱫᱟ, ᱟᱱᱰᱟᱢᱟᱱ ᱱᱤᱠᱳᱵᱟᱨ ᱫᱣᱤᱯ ᱥᱟᱢᱩᱦ ᱨᱮ ᱵᱚᱦᱩᱛ ᱢᱟᱨᱟᱝ ᱢᱤᱫᱴᱮᱱ ᱵᱟᱲ ᱦᱤᱡᱩᱜ ᱨᱮᱭᱟᱜ ᱛᱟᱦᱮᱸ ᱠᱟᱱᱟ, ᱠᱤᱱᱛᱩ ᱚᱸᱰᱮ ᱡᱟᱵ ᱟᱹᱫᱤᱵᱟᱹᱥᱤ ᱠᱚ ᱛᱟᱦᱮᱱ ᱠᱟᱱ ᱛᱟᱦᱮᱱᱟ, ᱩᱱᱠᱩ ᱠᱚ ᱵᱩᱡᱽ ᱠᱮᱫᱟ ᱡᱮ ᱵᱟᱲ ᱦᱤᱡᱩᱜ ᱨᱮᱭᱟᱜ ᱠᱟᱱᱟ, ᱟᱨ ᱩᱱᱠᱩ ᱞᱟᱦᱟ ᱨᱮᱠᱚ ᱰᱟᱹᱨ ᱟᱠᱟᱫ ᱛᱟᱦᱮᱱᱟ᱾ ᱩᱥᱠᱮ ᱵᱟᱫ ᱵᱚᱦᱩᱛ ᱵᱷᱚᱭᱚᱝᱠᱚᱨ ᱵᱟᱲ ᱦᱮᱡ ᱮᱱᱟ, ᱟᱨ ᱛᱟᱵ ᱵᱟᱠᱤ ᱦᱚᱲ, ᱚᱸᱰᱮ ᱨᱮᱱ ᱥᱚᱨᱠᱟᱨ ᱭᱟ ᱵᱤᱥᱣ ᱥᱛᱚᱨ ᱨᱮ ᱡᱟᱦᱟᱸᱴᱟᱜ ᱥᱚᱝᱜᱚᱴᱷᱚᱱ ᱠᱟᱱᱟ, ᱩᱱᱠᱩ ᱢᱤᱫᱴᱮᱱ ᱪᱤᱱᱛᱟ ᱨᱮᱭᱟᱜ ᱵᱤᱥᱚᱭ ᱦᱩᱭᱱᱟ ᱡᱮ ᱟᱠᱷᱤᱨ ᱱᱩᱠᱩ ᱦᱚᱲᱟᱜ ᱪᱮᱫ ᱦᱩᱭ ᱯᱚᱛᱮ ᱠᱟᱱᱟ, ᱱᱚᱰᱮ ᱠᱚ ᱛᱟᱦᱮᱸ ᱠᱟᱱᱟ, ᱱᱩᱠᱩ ᱫᱚ ᱥᱚᱵ ᱠᱚ ᱪᱟᱞᱟᱣ ᱮᱱᱟ᱾ ᱞᱮᱠᱤᱱ ᱡᱟᱵ ᱵᱤᱯᱚᱛᱛᱤ ᱴᱟᱞᱟᱣ ᱮᱱᱟ, ᱥᱟᱱᱛ ᱦᱩᱭᱱᱟ, ᱡᱟᱵ ᱚᱸᱰᱮᱱᱟᱜ ᱨᱤᱥᱟᱨᱪ ᱠᱮᱫᱟ ᱠᱚ, ᱛᱟᱵ ᱠᱚ ᱧᱮᱞ ᱠᱮᱫᱟ ᱢᱤᱫᱴᱮᱡ ᱦᱚᱸ ᱟᱹᱫᱤᱵᱟᱹᱥᱤ ᱦᱚᱲ ᱚᱸᱰᱮ ᱵᱟᱝ ᱠᱚ ᱵᱟᱹᱲᱤᱡ ᱞᱮᱱᱟ᱾ ᱪᱮᱫᱟᱜ ᱡᱮ ᱩᱱᱠᱩ ᱞᱟᱦᱟ ᱨᱮᱠᱚ ᱵᱟᱲᱟᱭ ᱠᱟᱱ ᱛᱟᱦᱮᱸᱫ ᱡᱮ ᱱᱚᱝᱠᱟ ᱜᱷᱚᱴᱱᱟ ᱦᱩᱭ ᱫᱟᱲᱮᱭᱟᱜᱼᱟ, ᱟᱨ ᱩᱱᱠᱩ ᱞᱟᱦᱟ ᱨᱮᱠᱚ ᱩᱰᱩᱠ ᱮᱱᱟ᱾ ᱛᱚ ᱯᱩᱨᱟᱹ ᱫᱩᱱᱤᱭᱟ ᱢᱤᱫᱴᱮᱡ ᱟᱥᱪᱚᱨᱡᱚ ᱠᱚ ᱵᱮᱠᱛ ᱠᱮᱫᱟ ᱡᱮ ᱟᱠᱷᱤᱨ ᱱᱩᱠᱩ ᱟᱱᱯᱚᱲ ᱜᱟᱣᱟᱨ ᱦᱚᱲ ᱡᱟᱦᱟᱸ ᱵᱤᱨ ᱨᱮᱠᱚ ᱛᱟᱦᱮᱱ ᱠᱟᱱᱟ, ᱡᱟᱦᱟᱸᱴᱟᱜ ᱡᱮ ᱫᱩᱱᱤᱭᱟᱫᱟᱨᱤ ᱛᱩᱞᱩᱡ ᱵᱚᱦᱩᱛ ᱡᱟᱫᱟ ᱢᱚᱛᱞᱚᱵ ᱵᱟᱝ ᱛᱟᱦᱮᱱ ᱛᱟᱠᱚᱣᱟ, ᱚᱱᱟ ᱵᱟᱣᱡᱩᱫ ᱱᱚᱣᱟ ᱜᱷᱚᱴᱱᱟ ᱨᱮᱭᱟᱜ ᱯᱩᱨᱵᱟᱱᱩᱢᱟᱱ ᱪᱤᱠᱟᱛᱮ ᱦᱩᱭᱮᱱ ᱛᱟᱠᱚᱣᱟ ᱩᱱᱠᱩ? ᱟᱠᱷᱤᱨ ᱪᱮᱫ, ᱠᱚᱱ ᱥᱟ, ᱪᱮᱫ ᱵᱤᱫᱷᱤ ᱛᱟᱦᱮᱸ ᱠᱟᱱᱟ, ᱪᱤᱠᱟᱛᱮ ᱠᱚ ᱵᱩᱡᱽ ᱠᱮᱫᱟ ᱡᱮ ᱩᱱᱠᱩ ᱞᱟᱦᱟ ᱨᱮᱠᱚ ᱫᱟᱹᱲ ᱠᱮᱫᱟ? ᱢᱮᱱ ᱨᱮᱭᱟᱜ ᱢᱚᱛᱞᱚᱵ ᱱᱚᱣᱟ ᱠᱟᱱᱟ ᱡᱮ ᱟᱵᱚᱣᱟᱜ ᱡᱟᱦᱟᱸᱴᱟᱜ ᱥᱚᱝᱥᱠᱨᱤᱛᱤ ᱢᱮᱱᱟᱜᱼᱟ, ᱟᱹᱨᱤᱪᱟᱹᱞᱤ, ᱦᱟᱯᱲᱟᱢ ᱠᱚ ᱡᱟᱦᱟᱸᱴᱟᱜ ᱵᱤᱥᱣᱟᱥ ᱵᱷᱚᱨᱚᱥᱟ, ᱥᱟᱱᱟᱢᱟᱜ, ᱥᱟᱱᱟᱢ ᱫᱟᱨᱮ ᱪᱮᱬᱮ ᱥᱟᱶᱛᱮ ᱟᱵᱚᱣᱟᱜ ᱡᱤᱣᱤ ᱫᱷᱟᱹᱨᱛᱤ ᱥᱟᱱᱟᱢᱟᱜ ᱢᱤᱞᱟᱹᱣ ᱠᱟᱱᱟ᱾ ᱥᱟᱣᱟᱞ ᱢᱮᱱᱟᱜᱼᱟ, ᱱᱤᱛᱚᱜ ᱟᱵᱚ ᱱᱤᱛ ᱨᱮᱱ ᱯᱤᱲᱦᱤ ᱚᱱᱟ ᱪᱤᱡᱽ ᱫᱚ ᱵᱟᱵᱚᱱ ᱵᱩᱡᱽ ᱫᱟᱲᱮᱭᱟᱜ ᱠᱟᱱᱟ᱾ ᱠᱷᱮᱛᱤ ᱵᱟᱲᱤ ᱦᱩᱭᱩᱜᱼᱟ, ᱵᱟᱨᱥᱟᱛ ᱥᱩᱨᱩ ᱠᱷᱚᱡ ᱜᱮ ᱤᱧ ᱵᱮᱠᱛᱤᱜᱚᱛ ᱨᱩᱯ ᱛᱮ ᱤᱧ ᱟᱸᱡᱚᱢ ᱟᱠᱟᱫ ᱠᱚᱣᱟ ᱦᱟᱲᱟᱢ ᱦᱚᱲ ᱵᱤᱨ ᱠᱚᱨᱮ, ᱩᱱᱠᱩ ᱡᱚᱵ ᱪᱮᱬᱮ ᱠᱚ ᱨᱟᱜᱟ, ᱛᱚ ᱩᱱ ᱨᱮᱜᱮ ᱩᱱᱠᱩ ᱠᱚ ᱢᱮᱱᱟ ᱡᱮ ᱵᱟᱝ, ᱱᱮᱥ ᱫᱚᱭ ᱫᱟᱜᱟ ᱵᱮᱥ ᱛᱮ᱾ ᱫᱟᱜ ᱦᱤᱡᱩᱜᱼᱟ, ᱥᱟᱢᱟᱭᱟᱭ, ᱟᱠᱟᱞᱟᱭ, ᱱᱚᱣᱟ ᱠᱚ ᱩᱱᱠᱩ ᱯᱨᱟᱠᱨᱤᱛᱤ ᱥᱟᱶᱛᱮ ᱤᱱᱟᱹ ᱡᱚᱲᱟᱣ ᱢᱮᱱᱟᱜ ᱛᱟᱠᱚᱣᱟ, ᱩᱱᱠᱩ ᱥᱴᱟᱰᱤ ᱢᱮᱱᱟᱜ ᱛᱟᱠᱚᱣᱟ, ᱵᱟᱲᱟᱭᱟᱠᱚ᱾ ᱵᱚᱦᱩᱛ ᱥᱟᱨᱟ ᱪᱤᱡᱽ ᱮᱭᱥᱟ ᱢᱮᱱᱟᱜᱼᱟ, ᱢᱟᱱ ᱞᱤᱭᱟ ᱦᱟᱥᱟ ᱨᱮ ᱟᱵᱚ ᱴᱩᱠᱩᱡ ᱠᱚᱨᱮ ᱵᱚᱱ ᱫᱟᱠᱟᱭᱮᱫ ᱛᱟᱦᱮᱸ ᱞᱟᱦᱟ, ᱵᱷᱟᱞᱮ ᱱᱮᱛᱟᱨ ᱫᱚᱵᱚᱱ ᱵᱟᱹᱜᱤᱭᱮᱫᱟ᱾ ᱱᱮᱛᱟᱨ ᱦᱚᱸ ᱯᱩᱡᱟᱹ ᱵᱟᱠᱷᱨᱟ ᱨᱮ, ᱯᱩᱡᱟᱹ ᱯᱟᱴ, ᱪᱟᱦᱮ ᱥᱚᱦᱨᱟᱭ ᱠᱟᱱ, ᱪᱟᱦᱮ ᱠᱳᱭ ᱵᱷᱤ ᱯᱩᱡᱟᱹ ᱠᱟᱱᱟ, ᱫᱟᱠᱟ ᱩᱛᱩ ᱫᱚ ᱱᱟᱣᱟ ᱠᱷᱟᱸᱰᱟ ᱨᱮᱵᱚᱱ, ᱦᱟᱥᱟ ᱵᱟᱨᱛᱚᱱ ᱨᱮᱵᱚᱱ ᱫᱟᱠᱟᱭ ᱛᱟᱦᱮᱱᱟ᱾ ᱛᱚ ᱢᱤᱫᱴᱮᱱ ᱥᱩᱫᱷᱛᱟ ᱨᱮᱭᱟᱜ ᱯᱨᱚᱛᱤᱠ ᱠᱟᱱᱟ᱾ ᱟᱨ ᱥᱟᱭᱮᱱᱴᱤᱯᱷᱤᱠ ᱨᱩᱯ ᱛᱮ, ᱵᱳᱭᱜᱟᱱᱤᱠ ᱨᱩᱯ ᱛᱮᱦᱚᱸ ᱚᱱᱟ ᱨᱮᱭᱟᱜ ᱢᱤᱫᱴᱮᱱ ᱢᱚᱦᱚᱛᱛᱚ ᱢᱮᱱᱟᱜᱼᱟ᱾ ᱟᱨ ᱛᱮᱦᱮᱧ ᱯᱮ ᱧᱮᱞᱟ ᱢᱟᱨᱟᱝ ᱢᱟᱨᱟᱝ ᱦᱳᱴᱮᱞ ᱨᱮ ᱱᱤᱛᱚᱜ ᱦᱟᱱᱰᱤ ᱥᱤᱥᱴᱮᱢ ᱦᱩᱭ ᱠᱟᱱᱟ, ᱢᱚᱛᱞᱚᱵ ᱦᱟᱥᱟ ᱨᱮᱭᱟᱜ ᱵᱟᱨᱛᱚᱱ ᱨᱮ ᱟᱜᱟᱨ ᱤᱥᱤᱱ ᱮᱫᱟᱭ, ᱪᱟᱦᱮ ᱡᱤᱞ ᱮ ᱤᱥᱤᱱ, ᱪᱟᱦᱮ ᱩᱛᱩ ᱤᱥᱤᱱ, ᱛᱚ ᱚᱱᱟ ᱨᱮᱭᱟᱜ ᱠᱤᱢᱚᱛ ᱫᱚ ᱡᱟᱫᱟ ᱢᱮᱱᱟᱜᱼᱟ᱾ ᱟᱠᱷᱤᱨ ᱪᱮᱫᱟᱜ? ᱠᱤᱭᱩᱸᱠᱤ ᱟᱵᱚ ᱜᱟᱞᱟᱛ ᱵᱟᱵᱚᱱ ᱛᱟᱦᱮᱸ ᱠᱟᱱᱟ᱾ ᱟᱵᱚᱨᱮᱱ ᱯᱩᱨᱵᱚᱡᱽ ᱡᱟᱦᱟᱸᱴᱟᱜ ᱠᱚ ᱛᱟᱦᱮᱸ ᱠᱟᱱᱟ ᱥᱮ, ᱩᱱᱠᱩ ᱫᱚ ᱢᱤᱢᱤᱫ ᱜᱷᱚᱴᱱᱟ ᱚᱱᱩᱵᱷᱚᱵ ᱠᱟᱛᱮ ᱥᱟᱨᱟ ᱜᱮᱭᱟᱱ ᱠᱚ ᱦᱟᱛᱟᱣ ᱠᱟᱫᱟ᱾ ᱫᱟᱨᱮ ᱱᱟᱹᱲᱤ ᱯᱮ ᱧᱮᱞᱟ, ᱫᱟᱨᱮ ᱱᱟᱹᱲᱤ ᱠᱚ ᱡᱟᱦᱟᱸᱭ ᱯᱮ ᱧᱮᱞᱟ, ᱱᱤᱛ ᱦᱚᱸᱯᱮ ᱧᱮᱞᱟ, ᱵᱟᱯᱮ ᱧᱮᱞ ᱠᱷᱟᱡ ᱱᱚᱰᱮ ᱠᱷᱚᱱ ᱪᱟᱞᱟᱣ ᱠᱟᱛᱮ ᱯᱷᱤᱨ ᱯᱮ ᱪᱟᱞᱟᱜᱼᱟ, ᱡᱤᱱᱟᱹᱜ ᱜᱮ ᱱᱟᱹᱲᱤ ᱢᱮᱱᱟᱜᱼᱟ ᱥᱮ, ᱚᱱᱟ ᱱᱟᱹᱲᱤ ᱫᱚ ᱱᱚᱣᱟ ᱫᱟᱨᱮ ᱠᱟᱱᱟ ᱥᱮ, ᱛᱚ ᱱᱚᱝᱠᱟ ᱛᱮ ᱨᱟᱠᱟᱵ ᱛᱟᱦᱮᱱᱟ, ᱢᱟᱱᱮ ᱞᱮᱸᱜᱟ ᱛᱤ ᱥᱮᱫ ᱱᱚᱝᱠᱟ ᱟᱹᱪᱩᱨ ᱟᱹᱪᱩᱨ ᱛᱮ ᱨᱟᱠᱟᱵᱼᱟ, ᱱᱚᱝᱠᱟ ᱫᱚ ᱠᱟᱵᱷᱤ ᱵᱟᱝ ᱨᱟᱠᱟᱵᱼᱟ᱾ ᱢᱤᱫᱴᱮᱡ ᱫᱟᱨᱮ ᱦᱚᱸ ᱟᱯᱮ ᱥᱮᱱ ᱠᱟᱛᱮ ᱢᱤᱫᱴᱮᱡ ᱱᱟᱹᱲᱤ ᱦᱚᱸ ᱡᱟᱦᱟᱸ ᱨᱮᱜᱮ ᱡᱟᱸᱪ ᱯᱮ᱾ ᱟᱨ ᱟᱵᱚᱣᱟᱜ ᱦᱟᱨ ᱯᱨᱚᱠᱨᱤᱭᱟ ᱵᱚᱸᱜᱟ ᱵᱩᱨᱩ ᱨᱮ ᱟᱵᱚ ᱱᱚᱝᱠᱟ ᱫᱚᱵᱚᱱ ᱟᱹᱪᱩᱨ ᱛᱟᱦᱮᱱᱟ ᱥᱮ, ᱟᱨ ᱫᱤᱠᱩ ᱫᱚ ᱱᱚᱝᱠᱟ ᱛᱮᱠᱚ ᱟᱹᱪᱩᱨᱟ᱾ ᱛᱚ ᱛᱤᱱᱟᱹᱜ ᱟᱵᱚ ᱯᱨᱚᱠᱨᱤᱛᱤ ᱥᱟᱶᱛᱮ ᱡᱩᱲᱟᱹᱣ ᱢᱮᱱᱟᱜ ᱛᱟᱵᱚᱱᱟ᱾ ᱚᱱᱟ ᱫᱚ ᱱᱤᱛᱚᱜ ᱫᱩᱨᱵᱷᱟᱜᱽᱭᱚ ᱨᱮᱭᱟᱜ ᱠᱟᱛᱷᱟ ᱠᱟᱱᱟ, ᱟᱵᱚ ᱚᱱᱟ ᱨᱮ ᱢᱚᱦᱚᱛ ᱵᱟᱵᱚᱱ ᱵᱩᱡᱽ ᱮᱫᱟ, ᱭᱟ ᱯᱷᱤᱨ ᱵᱟᱵᱚᱱ ᱵᱩᱡᱽ ᱮᱫᱟ, ᱭᱟ ᱛᱚ ᱚᱣᱥᱚᱨ ᱵᱟᱵᱚᱱ ᱧᱟᱢ ᱮᱫᱟ, ᱭᱟ ᱯᱷᱤᱨ ᱚᱱᱟ ᱨᱮ ᱤᱢᱯᱚᱨᱴᱮᱱᱥ ᱵᱟᱵᱚᱱ ᱵᱩᱡᱽ ᱮᱫᱟ᱾ ᱵᱚᱦᱩᱛ ᱥᱟᱨᱟ ᱱᱤᱛᱚᱜ ᱫᱤᱠᱩ ᱠᱚ ᱢᱮᱱᱟ ᱡᱮ ᱚᱱᱫᱷᱵᱤᱥᱣᱟᱥ ᱠᱟᱱ ᱛᱟᱠᱚᱣᱟ, ᱵᱚᱸᱜᱟ ᱵᱩᱨᱩ, ᱵᱤᱧ ᱠᱚᱠᱚ ᱜᱮᱨ ᱠᱚᱣᱟ, ᱠᱤᱫᱤᱧ ᱠᱚᱠᱚ ᱜᱮᱨ ᱠᱚᱣᱟ, ᱡᱷᱟᱲ ᱯᱷᱩᱸᱠ ᱛᱮ ᱵᱟᱠᱚ ᱴᱷᱤᱠᱚᱜᱼᱟ᱾ ᱛᱮ ᱤᱱᱟᱹᱜ ᱫᱤᱱ ᱫᱚ ᱪᱤᱠᱟ ᱛᱮᱵᱚᱱ ᱵᱤᱛᱟᱹᱣ ᱮᱱᱟ? ᱵᱤᱨ ᱵᱩᱨᱩ ᱨᱮ ᱯᱩᱨᱟᱹ ᱥᱟᱯᱷᱟ ᱠᱟᱛᱮ ᱛᱟᱦᱮᱸᱱᱟ ᱠᱚ, ᱵᱤᱨ ᱵᱩᱨᱩ ᱨᱮᱠᱚ ᱛᱟᱦᱮᱸᱱᱟ᱾ ᱛᱚ ᱪᱮᱫ ᱩᱱ ᱨᱮᱦᱚᱸ ᱰᱚᱠᱴᱚᱨ ᱠᱚ ᱛᱟᱦᱮᱸ ᱠᱟᱱᱟ? ᱡᱩᱫᱤ ᱚᱱᱫᱷᱵᱤᱥᱣᱟᱥ ᱛᱟᱦᱮᱸ ᱠᱚᱜ ᱠᱷᱟᱱ ᱛᱤᱦᱤᱧ ᱫᱷᱟᱹᱨᱤᱡ ᱱᱚᱣᱟ ᱟᱵᱚᱣᱟᱜ ᱵᱚᱝᱥᱚ ᱪᱟᱞᱟᱣ ᱠᱚᱜᱼᱟ, ᱛᱤᱥ ᱨᱮ ᱪᱟᱵᱟ ᱠᱚᱜᱼᱟ? ᱚᱱᱫᱷᱵᱤᱥᱣᱟᱥ ᱫᱚ ᱵᱟᱝ ᱠᱟᱱᱟ᱾ ᱩᱱᱤ ᱫᱤᱠᱩᱭ ᱢᱮᱱᱫᱟ ᱥᱨᱤ ᱨᱟᱢᱟᱜ ᱡᱟᱱᱟᱢ ᱦᱩᱭᱱᱟ, ᱵᱚᱡᱨᱚᱝ ᱵᱚᱞᱤ ᱱᱚᱝᱠᱟ ᱛᱟᱦᱮᱸ ᱠᱟᱱᱟ, ᱚᱱᱟ ᱫᱚ ᱴᱷᱤᱠ ᱜᱮᱭᱟ᱾ ᱞᱮᱠᱤᱱ ᱤᱧ ᱟᱜᱟᱨᱤᱧ ᱢᱮᱱᱫᱟ ᱤᱧ ᱨᱮᱱ ᱢᱟᱨᱟᱝ ᱵᱩᱨᱩ ᱡᱟᱦᱮᱨ ᱛᱷᱟᱱ ᱠᱟᱱᱟ, ᱚᱱᱟ ᱫᱚ ᱩᱱᱤ ᱫᱚ ᱵᱟᱭ ᱢᱟᱱᱟᱣᱟ᱾ ᱟᱠᱷᱤᱨ ᱠᱭᱩ? ᱟᱢᱟᱜ ᱠᱟᱛᱷᱟ ᱫᱚᱭ ᱢᱟᱱᱟᱣᱟ ᱟᱨ ᱤᱧᱟᱹᱜ ᱠᱟᱛᱷᱟ ᱫᱚ ᱵᱟᱢ ᱢᱟᱱᱟᱣᱟ᱾ ᱛᱚ ᱥᱟᱣᱟᱞ ᱢᱮᱱᱟᱜᱼᱟ ᱡᱮ ᱩᱱᱤ ᱢᱮᱱᱫᱟ ᱪᱮᱫ ᱮ ᱢᱮᱱᱫᱟ, ᱚᱱᱟ ᱫᱚ ᱤᱢᱯᱚᱨᱴᱮᱱᱥ ᱵᱟᱹᱱᱩᱜᱼᱟ᱾ ᱤᱢᱯᱚᱨᱴᱮᱱᱥ ᱤᱧ ᱛᱤᱱᱟᱹᱜ ᱚᱱᱟ ᱨᱮ ᱤᱢᱯᱚᱨᱴᱮᱱᱥ ᱤᱧ ᱮᱢᱟᱜ ᱠᱟᱱᱟ, ᱟᱵᱚ ᱛᱤᱱᱟᱹᱜ ᱵᱚᱱ ᱢᱟᱱᱟᱣ ᱮᱫᱟ, ᱚᱱᱟ ᱨᱮᱭᱟᱜ ᱤᱢᱯᱚᱨᱴᱮᱱᱥ ᱢᱮᱱᱟᱜᱼᱟ᱾ ᱟᱴᱷᱣᱤ ᱚᱱᱩᱥᱩᱪᱤ ᱨᱮ ᱢᱟᱱ ᱞᱤᱭᱟ ᱟᱵᱚᱣᱟᱜ ᱵᱷᱟᱥᱟ ᱢᱤᱞᱟᱹᱣ ᱮᱱᱟ, ᱟᱴᱷᱣᱤ ᱚᱱᱩᱥᱩᱪᱤ ᱨᱮᱠᱚ ᱥᱟᱢᱤᱞ ᱠᱮᱫᱟ᱾ ᱟᱨ ᱛᱤᱦᱤᱧ ᱦᱚᱸ IAS, IPS ᱭᱟ UPSC ᱭᱟ JPSC ᱨᱮ ᱢᱤᱫᱴᱮᱡ ᱯᱮᱯᱟᱨ ᱦᱟᱛᱟᱣ ᱫᱟᱲᱮᱭᱟᱜᱼᱟ ᱠᱚ, ᱟᱨ ᱵᱚᱦᱩᱛ ᱥᱟᱨᱟ ᱦᱚᱲ ᱚᱱᱟ ᱨᱮᱭᱟᱜ ᱯᱷᱟᱭᱫᱟ ᱠᱚ ᱩᱴᱷᱟᱹᱣ ᱠᱟᱫᱟ᱾ ᱟᱨ ᱚᱱᱟ ᱨᱮᱭᱟᱜ ᱩᱴᱷᱟᱹᱣ ᱪᱟᱹᱦᱤ, ᱢᱤᱫ ᱵᱤᱥᱚᱭ ᱟᱯᱱᱟ ᱥᱟᱱᱛᱟᱞᱤ ᱯᱮᱯᱟᱨ ᱫᱚᱦᱚᱭ ᱪᱟᱹᱦᱤ, ᱪᱮᱫᱟᱜ ᱡᱮ ᱚᱱᱟ ᱨᱮ ᱢᱤᱫᱴᱮᱱ ᱱᱟᱢᱵᱟᱨ ᱧᱟᱢᱚᱜᱼᱟ ᱟᱨ ᱤᱱᱴᱟᱨᱵᱷᱤᱭᱩ ᱨᱮᱭᱟᱜ ᱞᱮᱵᱮᱞ ᱦᱚᱸ ᱟᱞᱟᱜᱽ ᱛᱟᱦᱮᱱᱟ᱾ ᱞᱮᱠᱤᱱ ᱱᱤᱛᱚᱜ ᱥᱟᱱᱛᱟᱞᱤ ᱪᱮᱫ ᱞᱟᱹᱜᱤᱫ ᱫᱩᱥᱨᱟ ᱡᱟᱭᱜᱟ ᱪᱟᱞᱟᱣ ᱟᱯᱮ, ᱱᱤᱛᱚᱜ ᱮᱠᱡᱟᱢ ᱨᱮ ᱫᱩᱲᱩᱵ ᱞᱟᱹᱜᱤᱫ, JPSC, UPSC ᱛᱮᱭᱟᱨᱤ ᱞᱟᱹᱜᱤᱫ ᱱᱤᱛᱚᱜ ᱢᱚᱱᱰᱚᱞ ᱭᱟ ᱯᱷᱤᱨ ᱮᱴᱟᱜ ᱦᱚᱲ ᱠᱚ ᱛᱮᱭᱟᱨᱤ ᱫᱟ, ᱟᱵᱚᱣᱟᱜ ᱥᱟᱱᱛᱟᱞᱤ ᱵᱷᱟᱥᱟ ᱠᱚ ᱦᱟᱛᱟᱣ ᱮᱫᱟ᱾ ᱞᱮᱠᱤᱱ ᱫᱩᱨᱵᱷᱟᱜᱽ ᱢᱮᱱᱟᱜᱼᱟ, ᱟᱵᱚ ᱦᱚᱲ ᱥᱟᱱᱛᱟᱞᱤ ᱵᱷᱟᱥᱟ ᱛᱮ ᱩᱱᱟᱹᱜ ᱤᱱᱴᱟᱨᱮᱥᱴ ᱵᱟᱵᱚᱱ ᱦᱟᱛᱟᱣ ᱮᱫᱟ᱾ ᱟᱨ ᱫᱩᱨᱵᱷᱟᱜᱽ ᱨᱮᱭᱟᱜ ᱠᱟᱛᱷᱟ ᱱᱚᱣᱟ ᱠᱟᱱᱟ ᱡᱮ ᱠᱮᱱᱫᱨᱚ ᱨᱮ ᱧᱟᱢ ᱮᱱᱟ, ᱟᱴᱷᱣᱤ ᱚᱱᱩᱥᱩᱪᱤ ᱨᱮ ᱡᱟᱹᱨᱩᱲ ᱥᱟᱢᱤᱞ ᱮᱱᱟ, ᱞᱮᱠᱤᱱ ᱡᱷᱟᱲᱠᱷᱚᱸᱰ ᱨᱮ ᱛᱤᱦᱤᱧ ᱫᱷᱟᱹᱨᱤᱡ ᱟᱵᱚᱣᱟᱜ ᱨᱟᱡᱽ ᱵᱷᱟᱥᱟ ᱵᱟᱝ ᱜᱷᱳᱥᱤᱛ ᱦᱩᱭ ᱫᱟᱲᱮᱭᱟᱜ ᱠᱟᱱᱟ᱾ ᱱᱚᱣᱟ ᱫᱚ ᱟᱹᱰᱤ ᱫᱩᱨᱵᱷᱟᱜᱽ ᱨᱮᱭᱟᱜ ᱠᱟᱛᱷᱟ ᱠᱟᱱᱟ᱾ ᱤᱧ ᱱᱚᱣᱟ ᱢᱚᱧᱪ ᱥᱮᱫ ᱠᱷᱚᱱ ᱱᱮᱦᱚᱨ ᱥᱟᱱᱟᱧ ᱨᱮ, ᱪᱟᱦᱮ ᱡᱤᱱᱟᱹᱜ ᱱᱚᱰᱮ ᱥᱚᱝᱜᱚᱴᱷᱚᱱ, ᱨᱟᱡᱽᱱᱤᱛᱤᱠ ᱥᱚᱝᱜᱚᱴᱷᱚᱱ, ᱨᱟᱡᱽᱱᱤᱛᱤᱠ ᱠᱟᱨᱡᱚᱠᱚᱨᱛᱟ ᱡᱚ ᱵᱷᱤ ᱦᱟᱡᱤᱨ ᱢᱮᱱᱟᱜ ᱯᱮᱭᱟ, ᱟᱯᱮ ᱢᱮᱱᱟᱜ ᱯᱮᱭᱟ, ᱠᱳᱭ ᱱᱟ ᱠᱳᱭ ᱥᱚᱝᱜᱚᱴᱷᱚᱱ ᱨᱮ ᱢᱮᱱᱟᱜ ᱯᱮᱭᱟ, ᱪᱟᱦᱮ ᱡᱟᱦᱟᱸ ᱨᱮᱜᱮ ᱢᱮᱱᱟᱜ ᱯᱮᱭᱟ, ᱪᱟᱦᱮ ᱡᱷᱟᱲᱠᱷᱚᱸᱰ ᱢᱩᱠᱛᱤ ᱢᱳᱨᱪᱟ, ᱵᱷᱟᱨᱚᱛᱤᱭᱚ ᱡᱚᱱᱚᱛᱟ ᱯᱟᱨᱴᱤ ᱨᱮ, ᱢᱟᱞᱮ ᱨᱮ, ᱠᱤᱥᱤ ᱵᱷᱤ ᱥᱚᱝᱜᱚᱴᱷᱚᱱ ᱨᱮ ᱢᱮᱱᱟᱜ ᱯᱮᱭᱟ, ᱞᱮᱠᱤᱱ ᱟᱯᱱᱟ ᱦᱚᱠ ᱚᱫᱷᱤᱠᱟᱨ ᱞᱟᱹᱜᱤᱫ ᱡᱚᱵ ᱞᱟᱲᱟᱭ ᱦᱩᱭᱩᱜᱼᱟ, ᱛᱚ ᱢᱤᱫ ᱢᱚᱧᱪ ᱨᱮ ᱦᱮᱡ ᱠᱟᱛᱮ ᱞᱟᱲᱟᱭ ᱪᱟᱹᱦᱤ᱾ ᱵᱟᱠᱤ ᱥᱚᱢᱟᱡᱽ ᱧᱮᱞ ᱠᱚᱯᱮ, ᱠᱳᱭ ᱵᱷᱤ, ᱪᱟᱦᱮ ᱢᱟᱦᱟᱛᱚ ᱠᱚ ᱦᱩᱭᱱᱟ, ᱪᱟᱦᱮ ᱨᱟᱡᱽᱯᱩᱛ ᱞᱟᱞᱟ ᱠᱚ ᱦᱩᱭᱱᱟ, ᱩᱱᱠᱩ ᱟᱯᱱᱟ ᱥᱚᱢᱟᱡᱽ ᱨᱮᱱ ᱦᱚᱲ ᱥᱚᱵ ᱯᱟᱨᱴᱤ ᱨᱮᱠᱚ ᱛᱟᱦᱮᱱᱟ, ᱠᱟᱵᱷᱤ ᱵᱷᱤ ᱩᱱᱠᱩ ᱮᱠ ᱫᱩᱥᱨᱮ ᱨᱮᱭᱟᱜ ᱵᱟᱠᱚ ᱠᱷᱤᱞᱟᱯ ᱛᱟᱦᱮᱱᱟ᱾ ᱟᱨ ᱥᱚᱢᱚᱭ ᱦᱤᱡᱩᱜ ᱨᱮ ᱩᱱᱠᱩ ᱮᱠ ᱴᱟᱝ ᱮᱠ ᱥᱟᱛ ᱠᱚ ᱛᱤᱸᱜᱩᱱ ᱛᱟᱦᱮᱱᱟ᱾ ᱥᱟᱢᱟᱡᱤᱠ ᱵᱮᱵᱚᱥᱛᱷᱟ ᱵᱮᱱᱟᱣ ᱞᱟᱹᱜᱤᱫ ᱫᱚ ᱡᱟᱦᱟᱸ ᱡᱟᱦᱟᱸ ᱨᱮᱜᱮ ᱠᱟᱹᱢᱤᱭᱟ, ᱟᱭᱟᱜ ᱵᱮᱯᱟᱨᱤᱠ ᱨᱩᱯ ᱛᱮ, ᱵᱮᱪᱟᱨᱤᱠ ᱨᱩᱯ ᱛᱮ ᱩᱱᱤ ᱦᱩᱭ ᱫᱟᱲᱮᱭᱟᱜᱼᱟ, ᱞᱮᱠᱤᱱ ᱡᱚᱵ ᱥᱚᱢᱟᱡᱽ ᱨᱮᱭᱟᱜ ᱵᱮᱵᱚᱥᱛᱷᱟ ᱦᱩᱭᱩᱜᱼᱟ, ᱥᱟᱢᱟᱡᱤᱠ ᱮᱠᱛᱟ ᱨᱮᱭᱟᱜ ᱥᱟᱣᱟᱞ ᱦᱩᱭᱩᱜᱼᱟ, ᱛᱚ ᱚᱸᱰᱮ ᱫᱚ ᱮᱠ ᱦᱤ ᱵᱷᱟᱥᱟ, ᱦᱟᱢ ᱥᱟᱱᱛᱟᱞ ᱦᱮᱸ, ᱥᱟᱱᱛᱟᱞ ᱠᱟᱹᱱᱟᱹᱧ ᱟᱨ ᱥᱟᱱᱛᱟᱞᱤ ᱦᱚᱠ ᱞᱟᱹᱜᱤᱫ ᱞᱟᱹᱲᱦᱟᱹᱭ ᱞᱟᱹᱜᱤᱫ ᱠᱩᱪ ᱵᱷᱤ ᱦᱩᱭᱩᱜᱼᱟ, ᱦᱟᱢ ᱮᱠ ᱥᱟᱛ ᱦᱮᱸ᱾ ᱤᱧ ᱱᱚᱣᱟ ᱜᱮ ᱟᱯᱮ ᱱᱮᱦᱚᱨ ᱢᱮᱱᱟᱜᱼᱟ᱾ ᱟᱨ ᱠᱩᱪ ᱫᱤᱱ ᱯᱟᱦᱞᱮ ᱴᱟᱣᱩᱱ ᱦᱚᱞ ᱨᱮ ᱟᱭᱥᱣᱟ ᱨᱮᱭᱟᱜ ᱥᱚᱝᱜᱚᱴᱷᱚᱱ ᱫᱚᱦᱚ ᱦᱩᱭ ᱞᱮᱱᱟ, ᱚᱞ ᱤᱱᱰᱤᱭᱟ ᱥᱟᱱᱛᱟᱞᱤ ᱨᱟᱭᱴᱟᱨᱥ ᱮᱥᱳᱥᱤᱭᱮᱥᱚᱱ ᱨᱮᱭᱟᱜ ᱵᱟᱭᱴᱷᱟᱠ ᱦᱩᱭ ᱞᱮᱱᱟ᱾ ᱛᱚ ᱤᱧ ᱚᱱᱩᱵᱷᱚᱵ ᱮᱫᱟ, ᱡᱟᱦᱟᱸᱴᱟᱜ ᱥᱟᱱᱛᱟᱞᱤ ᱟᱹᱨᱤᱪᱟᱹᱞᱤ ᱢᱮᱱᱟᱜᱼᱟ, ᱥᱮ ᱨᱤᱡ ᱨᱚᱝ ᱢᱮᱱᱟᱜᱼᱟ, ᱮᱱᱮᱡ ᱥᱮᱨᱮᱧ ᱢᱮᱱᱟᱜᱼᱟ, ᱭᱟ ᱢᱟᱱᱛᱟᱨ ᱡᱷᱟᱨᱱᱤ ᱡᱚ ᱵᱷᱤ ᱢᱮᱱᱟᱜᱼᱟ, ᱚᱱᱟ ᱨᱮᱭᱟᱜ ᱢᱤᱫᱴᱮᱱ ᱨᱟᱭᱴᱟᱨᱥ ᱦᱚᱸ ᱛᱮᱭᱟᱨᱚᱜ ᱪᱟᱦᱤ, ᱵᱩᱠ ᱛᱮᱭᱟᱨ ᱦᱩᱭᱩᱜ ᱪᱟᱦᱤ᱾ ᱱᱤᱛᱚᱜ ᱵᱚᱦᱩᱛ ᱥᱟᱨᱟ ᱟᱭᱥᱟ ᱵᱟᱹᱱᱩᱜᱼᱟ ᱡᱮ ᱵᱚᱦᱩᱛ ᱥᱟᱨᱟ ᱦᱚᱲ ᱜᱤᱫᱟᱹᱨ, ᱪᱟᱦᱮ ᱠᱩᱲᱤ ᱜᱤᱫᱟᱹᱨ ᱦᱚᱸ, ᱠᱚᱲᱟ ᱜᱤᱫᱟᱹᱨ ᱦᱚᱸ, ᱟᱯᱱᱟ ᱥᱟᱱᱛᱟᱞᱤ ᱵᱟᱠᱷᱨᱟ ᱛᱮ ᱫᱚᱨᱚᱫ ᱵᱟᱹᱱᱩᱜᱼᱟ, ᱟᱭᱟᱜ ᱟᱹᱨᱤᱪᱟᱹᱞᱤ ᱵᱟᱲᱟᱭ ᱞᱟᱹᱜᱤᱫ ᱩᱱᱤ ᱵᱟᱝ ᱥᱟᱱᱟᱭᱮᱫᱮᱭᱟ, ᱚᱱᱠᱟ ᱫᱚ ᱵᱟᱝ ᱠᱟᱱᱟ᱾ ᱦᱳ ᱥᱟᱠᱮ ᱠᱩᱪ ᱦᱚᱲ ᱠᱚ ᱵᱟᱲᱟᱭ, ᱢᱟᱱᱮ ᱚᱱᱠᱟ ᱤᱱᱴᱟᱨᱮᱥᱴ ᱵᱟᱠᱚ ᱵᱟᱹᱱᱩᱜ ᱛᱟᱠᱚᱣᱟ, ᱞᱮᱠᱤᱱ ᱵᱚᱦᱩᱛ ᱥᱟᱨᱟ ᱟᱭᱥᱟ ᱦᱚᱸ ᱢᱮᱱᱟᱜ ᱠᱚᱣᱟ ᱡᱮ ᱩᱱᱠᱩ ᱚᱵᱥᱚᱨ ᱵᱟᱝ ᱠᱚ ᱧᱟᱢ ᱮᱫᱟ᱾ ᱤᱥᱞᱤᱭᱮ ᱠᱤ ᱢᱟᱱ ᱞᱤᱭᱟ ᱱᱤᱛᱚᱜ ᱡᱟᱦᱟᱸᱭ ᱵᱮ ᱦᱟᱨ ᱦᱚᱲ ᱵᱚᱱ ᱪᱟᱞᱟᱜ ᱠᱟᱱᱟ ᱟᱯᱱᱟ ᱜᱤᱫᱟᱹᱨᱟᱜ ᱠᱮᱨᱤᱭᱟᱨ ᱵᱮᱱᱟᱣ ᱞᱟᱹᱜᱤᱫ, ᱩᱱᱤ ᱠᱟᱹᱴᱤᱡ ᱠᱷᱚᱱ ᱜᱮ ᱦᱳᱥᱴᱮᱞ ᱨᱮᱢ ᱫᱚᱦᱚ ᱠᱟᱛᱮ ᱵᱟᱦᱨᱮ ᱫᱚᱦᱚᱭᱮᱱᱟ, ᱵᱟᱦᱨᱮ ᱛᱟᱦᱮᱸᱭᱮᱱᱟ ᱩᱱᱤ ᱠᱮᱨᱤᱭᱟᱨ ᱵᱮᱱᱟᱣ ᱞᱟᱹᱜᱤᱫ, ᱪᱮᱫᱟᱜ ᱡᱮ ᱠᱮᱨᱤᱭᱟᱨ ᱦᱚᱸ ᱤᱢᱯᱚᱨᱴᱮᱱᱴ ᱠᱟᱱᱟ᱾ ᱟᱵ ᱩᱱᱤ ᱛᱚ ᱚᱵᱥᱚᱨ ᱜᱮ ᱠᱟᱵᱷᱤ ᱵᱟᱭ ᱧᱟᱢ ᱞᱮᱫᱟ ᱟᱯᱱᱟ ᱵᱷᱟᱥᱟ ᱪᱮᱫ ᱞᱟᱹᱜᱤᱫ, ᱟᱹᱨᱤᱪᱟᱹᱞᱤ ᱪᱮᱫ ᱞᱟᱹᱜᱤᱫ, ᱫᱷᱚᱨᱚᱢ ᱪᱮᱫ ᱞᱟᱹᱜᱤᱫ, ᱵᱚᱦᱩᱛ ᱠᱚᱢ ᱚᱵᱥᱚᱨ ᱮ ᱧᱟᱢ ᱞᱮᱫᱟ᱾ ᱮᱱᱮᱡ ᱥᱮᱨᱮᱧ, ᱛᱤᱨᱭᱳ ᱵᱟᱱᱟᱢ, ᱛᱩᱢᱫᱟᱜ ᱴᱟᱢᱟᱠ ᱵᱟᱭ ᱪᱮᱫ ᱫᱟᱲᱮᱭᱟᱫᱟ, ᱭᱟ ᱯᱷᱤᱨ ᱵᱚᱦᱩᱛ ᱮᱥᱟ ᱪᱤᱡᱽ ᱢᱮᱱᱟᱜᱼᱟ ᱵᱟᱭ ᱪᱮᱫ ᱫᱟᱲᱮᱭᱟᱫᱟ᱾ ᱛᱚ ᱨᱟᱭᱴᱟᱨᱥ ᱡᱩᱫᱤ ᱛᱟᱦᱮᱱᱟ, ᱵᱩᱠ ᱛᱟᱦᱮᱱᱟ, ᱛᱚ ᱠᱟᱦᱤ ᱱᱟ ᱠᱟᱦᱤ ᱩᱱᱤ ᱪᱮᱫᱟᱭ, ᱩᱱᱤ ᱚᱵᱥᱚᱨ ᱮ ᱧᱟᱢᱟ ᱟᱨ ᱱᱤᱥᱪᱤᱛ ᱨᱩᱯ ᱛᱮ ᱩᱱᱤ ᱪᱮᱫᱟᱭ᱾ ᱛᱚ ᱵᱚᱦᱩᱛ ᱥᱟᱨᱟ ᱥᱚᱢᱵᱷᱚᱵᱚᱛᱚ ᱱᱚᱰᱮ ᱵᱚᱱ ᱦᱮᱡ ᱟᱠᱟᱱᱟ ᱡᱟᱦᱟᱸᱭ ᱡᱟᱦᱟᱸᱭᱴᱟᱜ ᱨᱟᱭᱴᱟᱨᱥ ᱦᱚᱸ ᱠᱟᱱᱟ ᱵᱚᱱ, ᱞᱮᱠᱷᱚᱠ ᱠᱟᱱᱟ ᱵᱚᱱ, ᱠᱟᱦᱟᱱᱤ ᱠᱩᱫᱩᱢ ᱠᱚᱵᱚᱱ ᱚᱞ ᱛᱟᱦᱮᱱᱟ, ᱭᱟ ᱮᱱᱮᱡ ᱥᱮᱨᱮᱧ ᱠᱚᱦᱚᱸ ᱵᱚᱱ ᱚᱞ ᱛᱟᱦᱮᱱᱟ᱾ ᱛᱚ ᱤᱧ ᱱᱮᱦᱚᱨ ᱢᱮᱱᱟᱜᱼᱟ ᱡᱮ ᱚᱱᱟ ᱠᱚᱨᱮ ᱦᱚᱸ ᱠᱟᱹᱢᱤ ᱪᱟᱹᱦᱤ, ᱪᱮᱫᱟᱜ ᱡᱮ ᱠᱤᱛᱟᱹᱵ ᱛᱟᱦᱮᱱᱟ ᱛᱟᱦᱚᱞᱮ ᱦᱟᱛᱟᱣ ᱠᱟᱛᱮ ᱜᱤᱫᱽᱨᱟᱹ ᱚᱱᱟ ᱠᱚ ᱪᱮᱫ ᱫᱟᱲᱮᱭᱟᱜᱼᱟ, ᱥᱚᱢᱚᱭ ᱧᱟᱢ ᱠᱟᱛᱮ ᱩᱱᱤ ᱪᱮᱫᱟᱭ᱾ ᱟᱨ ᱚᱱᱠᱟ ᱱᱚᱝᱠᱟ ᱛᱮᱦᱮᱧᱟᱜ ᱡᱟᱦᱟᱸ ᱚᱵᱥᱚᱨ ᱦᱩᱭᱮᱱᱟ, ᱚᱱᱠᱟᱱ ᱚᱵᱥᱚᱨ ᱦᱚᱸ ᱠᱨᱤᱭᱮᱴ ᱦᱩᱭᱩᱜ ᱪᱟᱹᱦᱤ, ᱟᱭᱳᱡᱚᱱ ᱦᱩᱭᱩᱜ ᱪᱟᱹᱦᱤ, ᱡᱟᱦᱟᱸ ᱨᱮ ᱡᱟᱦᱟᱸᱭᱴᱟᱜ ᱜᱤᱫᱽᱨᱟᱹ ᱢᱚᱠᱟ ᱵᱟᱭ ᱧᱟᱢ ᱞᱮᱫᱟ, ᱠᱚᱢ ᱥᱮ ᱠᱚᱢ ᱱᱚᱰᱮ ᱦᱮᱡ ᱠᱟᱛᱮ ᱪᱮᱫ ᱪᱟᱹᱦᱤ᱾ ᱥᱟᱶᱛᱮ ᱟᱛᱳ ᱥᱛᱚᱨ ᱨᱮ, ᱯᱚᱧᱪᱟᱭᱮᱛ ᱥᱛᱚᱨ ᱨᱮ ᱚᱱᱠᱟ ᱢᱤᱫᱴᱮᱡ ᱡᱟᱭᱜᱟ ᱯᱟᱨᱢᱟᱱᱮᱱᱴᱞᱤ ᱦᱩᱭᱩᱜ ᱫᱚᱨᱠᱟᱨᱚᱜ ᱠᱟᱱᱟ, ᱡᱟᱦᱟᱸᱭ ᱟᱜᱟᱨ ᱜᱤᱫᱽᱨᱟᱹ ᱮᱱᱮᱡ ᱥᱮᱨᱮᱧ, ᱱᱟᱹᱴᱩᱣᱟᱹ, ᱭᱟ ᱡᱟᱦᱟᱸᱴᱟᱜ ᱟᱵᱚᱣᱟᱜ ᱛᱤᱱᱟᱹᱜ ᱛᱟᱨᱟ ᱨᱮᱭᱟᱜ ᱠᱟᱞᱟ ᱠᱟᱱᱟ, ᱯᱟᱱᱛ ᱫᱚᱱ ᱦᱩᱭᱱᱟ, ᱨᱤᱸᱡᱟᱹ ᱴᱟᱢᱟᱠ, ᱚᱱᱟ ᱠᱚ ᱪᱮᱫ ᱨᱮᱭᱟᱜ ᱢᱤᱫᱴᱮᱡ ᱟᱠᱷᱲᱟ ᱴᱟᱭᱤᱯ ᱛᱟᱦᱮᱱ, ᱡᱟᱦᱟᱸᱴᱟᱜ ᱟᱜᱟᱨ ᱪᱮᱫ ᱥᱟᱱᱟᱭᱮᱭᱟ ᱛᱚ ᱩᱱᱤ ᱚᱸᱰᱮ ᱪᱮᱫ ᱨᱮᱭᱟᱜ ᱢᱚᱠᱟᱭ ᱧᱟᱢ ᱪᱟᱹᱦᱤ, ᱚᱱᱠᱟ ᱦᱚᱸ ᱟᱭᱳᱡᱚᱱ ᱦᱩᱭᱩᱜ ᱪᱟᱹᱦᱤ᱾ ᱟᱨ ᱤᱧ ᱱᱮᱦᱚᱨᱤᱧ ᱥᱟᱱᱟᱭᱟ, ᱡᱟᱦᱟᱸᱭ ᱜᱟᱹᱠᱷᱩᱲᱤᱭᱟᱹ ᱠᱟᱱᱟ ᱯᱮ, ᱚᱱᱠᱟ ᱢᱤᱫᱴᱮᱡ ᱵᱮᱵᱚᱥᱛᱷᱟ ᱦᱩᱭᱩᱜ ᱪᱟᱹᱦᱤ᱾ ᱟᱨ ᱤᱧ ᱩᱢᱤᱫᱟ ᱟᱯᱮ ᱚᱱᱠᱟ ᱵᱮᱵᱚᱥᱛᱷᱟ ᱫᱚᱦᱚᱭ ᱯᱮ᱾ ᱟᱨ ᱦᱟᱞᱟᱸᱠᱤ ᱟᱜᱟᱨ ᱯᱨᱚᱭᱟᱥ ᱦᱩᱭᱩᱜᱼᱟ ᱛᱚ ᱤᱧ ᱥᱮᱫ ᱠᱷᱚᱱ ᱦᱚᱸ ᱵᱮᱠᱛᱤᱜᱚᱛ ᱨᱩᱯ ᱛᱮᱦᱚᱸ ᱥᱚᱦᱭᱳᱜᱽ ᱛᱟᱦᱮᱱᱟ, ᱱᱮᱦᱚᱨᱟᱜ ᱦᱚᱸ᱾ ᱟᱨ ᱵᱤᱥᱮᱥ ᱠᱟᱛᱮ ᱠᱚᱲᱟ ᱜᱤᱫᱟᱹᱨ ᱠᱩᱲᱤ ᱜᱤᱫᱟᱹᱨ ᱡᱟᱦᱟᱸᱭ ᱢᱮᱱᱟᱜ ᱯᱮᱭᱟ, ᱡᱟᱦᱟᱸᱭ ᱠᱚᱞᱮᱡᱽ ᱠᱚᱨᱮ ᱯᱮ ᱯᱟᱲᱦᱟᱜ ᱠᱟᱱᱟ, ᱡᱟᱦᱟᱸ ᱨᱮᱜᱮ ᱱᱤᱛᱟᱜ ᱟᱵᱚᱣᱟᱜ ᱥᱟᱱᱛᱟᱞ ᱥᱚᱢᱟᱡᱽ ᱨᱮᱭᱟᱜ ᱡᱟᱦᱟᱸᱴᱟᱜ ᱥᱛᱷᱤᱛᱤ ᱢᱮᱱᱟᱜᱼᱟ, ᱟᱯᱮ ᱴᱷᱮᱱ ᱵᱤᱥᱮᱥ ᱨᱩᱯ ᱛᱮ ᱢᱤᱫᱴᱮᱡ ᱡᱤᱢᱢᱮᱣᱟᱨᱤ ᱢᱮᱱᱟᱜᱼᱟ, ᱡᱟᱦᱟᱸᱴᱟᱜ ᱵᱟᱠᱤ ᱫᱤᱠᱩ ᱥᱟᱱᱛᱟᱞ ᱥᱚᱢᱟᱡᱽ ᱭᱟ ᱟᱹᱫᱤᱵᱟᱹᱥᱤ ᱥᱚᱢᱟᱡᱽ ᱡᱟᱦᱟᱸᱴᱟᱜ ᱦᱮ ᱫᱨᱤᱥᱴᱤ ᱛᱮᱠᱚ ᱧᱮᱞ ᱮᱫᱟ, ᱚᱱᱟ ᱪᱮᱫ ᱞᱮᱠᱟ ᱛᱮᱵᱚᱱ ᱫᱩᱨᱟ, ᱚᱱᱟ ᱮᱠ ᱦᱤ ᱩᱯᱟᱭ ᱢᱮᱱᱟᱜᱼᱟ, ᱮᱠ ᱦᱤ ᱩᱯᱟᱭ ᱢᱮᱱᱟᱜᱼᱟ ᱡᱮ ᱤᱧ ᱟᱜᱮ ᱞᱟᱦᱟ, ᱤᱧ ᱥᱚᱢᱟᱡᱽ ᱨᱮᱭᱟᱜ ᱡᱤᱢᱢᱮᱣᱟᱨᱤ ᱦᱟᱛᱟᱣ ᱠᱟᱛᱮ ᱟᱯᱱᱟᱨ ᱥᱟᱶ ᱥᱟᱶᱛᱮ ᱯᱩᱨᱟᱹ ᱥᱚᱢᱟᱡᱽ ᱞᱟᱦᱟ ᱛᱟᱲᱟᱢ ᱨᱮ ᱤᱧ ᱫᱟᱲᱮᱱᱟ᱾ ᱟᱨ ᱡᱩᱫᱤ ᱡᱤᱢᱢᱮᱣᱟᱨᱤ ᱵᱟᱢ ᱦᱟᱛᱟᱣ ᱮᱫᱟ, ᱛᱚ ᱯᱷᱤᱨ ᱟᱢᱟᱜ ᱥᱚᱢᱟᱡᱽ ᱫᱚ ᱚᱠᱚᱭ ᱨᱟᱠᱟᱵᱟ? ᱦᱟᱲᱟᱢ ᱦᱚᱲ ᱛᱤᱱᱟᱹᱜ ᱢᱮᱱᱟᱜ ᱠᱚᱣᱟ, ᱩᱱᱠᱩ ᱫᱚ ᱴᱷᱤᱠ ᱜᱮᱭᱟ, ᱠᱩᱪ ᱫᱤᱱ ᱵᱟᱫ ᱨᱤᱴᱟᱭᱟᱨᱚᱜᱼᱟ᱾ ᱞᱮᱠᱤᱱ ᱱᱤᱛ ᱡᱟᱦᱟᱸᱭᱴᱟᱜ ᱢᱮᱱᱟᱜ ᱵᱚᱱᱟ, ᱭᱩᱣᱟ, ᱪᱟᱦᱮ ᱠᱚᱲᱟ ᱜᱤᱫᱟᱹᱨ ᱦᱚᱸ, ᱠᱩᱲᱤ ᱜᱤᱫᱟᱹᱨ ᱦᱚᱸ, ᱟᱯᱮ ᱟᱜᱟᱨ ᱡᱤᱢᱢᱮᱣᱟᱨᱤ ᱵᱟᱯᱮ ᱦᱟᱛᱟᱣ ᱮᱫᱟ, ᱛᱟᱦᱚᱞᱮ ᱟᱯᱮᱭᱟᱜ ᱡᱤᱢᱢᱮᱣᱟᱨᱤ ᱫᱚ ᱚᱠᱚᱭ ᱱᱤᱵᱷᱟᱣᱟ? ᱮᱱᱮᱡ ᱥᱮᱨᱮᱧ ᱠᱤᱥᱤ ᱵᱷᱤ ᱛᱟᱨᱟ ᱨᱮᱭᱟᱜ ᱥᱚᱢᱟᱡᱽ ᱞᱟᱦᱟᱭ ᱞᱟᱹᱜᱤᱫ ᱫᱚ ᱠᱷᱩᱫ ᱞᱟᱦᱟ ᱦᱩᱭᱩᱜᱼᱟ᱾ ᱵᱚᱦᱩᱛ ᱥᱟᱨᱟ ᱦᱚᱲ ᱠᱚ ᱢᱮᱱ ᱛᱟᱦᱮᱱᱟ, "ᱫᱤᱠᱩ ᱵᱟᱭ ᱯᱟᱲᱦᱟᱣ ᱦᱚᱪᱚᱭ ᱠᱟᱱᱟ, ᱩᱱᱤ ᱵᱟᱭ ᱯᱟᱲᱦᱟᱣ ᱦᱚᱪᱚᱭ ᱠᱟᱱᱟ᱾" ᱵᱷᱟᱭ, ᱩᱱᱤ ᱪᱮᱫᱟᱜ ᱮ ᱯᱟᱲᱦᱟᱣ ᱦᱚᱪᱚ ᱢᱟ? ᱱᱚᱣᱟ ᱨᱟᱡᱽᱱᱤᱛᱤ ᱨᱮᱭᱟᱜ ᱨᱩᱯ ᱠᱟᱱᱟ, ᱥᱚᱢᱟᱡᱽ ᱨᱮᱭᱟᱜ ᱰᱷᱟᱸᱪᱟ ᱠᱟᱱ ᱜᱮᱭᱟ᱾ ᱵᱤᱨ ᱨᱮᱦᱚᱸ ᱟᱜᱟᱨ ᱠᱩᱞ ᱮ ᱛᱟᱦᱮᱱᱟ ᱛᱚ ᱮᱴᱟᱜ ᱦᱚᱲᱮ ᱡᱚᱢ ᱠᱚᱜᱮᱭᱟ᱾ ᱟᱵ ᱟᱢᱟᱜ ᱚᱣᱠᱟᱛ ᱟᱨ ᱦᱮᱥᱤᱭᱟᱛ ᱵᱮᱱᱟᱣ ᱦᱩᱭᱩᱜ ᱛᱟᱢᱟ ᱡᱮ ᱩᱱᱤ ᱵᱟᱧᱪᱟᱣ ᱠᱟᱛᱮ ᱪᱤᱠᱟᱛᱤᱧ ᱞᱟᱦᱟᱜᱼᱟ᱾ ᱚᱱᱟ ᱫᱚ ᱟᱯᱱᱟ ᱠᱮᱯᱟᱥᱤᱴᱤ ᱰᱮᱵᱷᱞᱚᱯ ᱦᱩᱭᱩᱜᱼᱟ ᱥᱮ, ᱮᱴᱟᱜ ᱦᱚᱲ ᱫᱚ ᱟᱢ ᱪᱮᱫᱟᱜ ᱮ ᱞᱟᱦᱟ ᱦᱚᱪᱚ ᱟᱢᱟ? ᱚᱱᱟ ᱫᱩᱱᱤᱭᱟᱹ ᱨᱮᱭᱟᱜ ᱫᱚᱥᱛᱩᱨ ᱠᱟᱱᱟ᱾ ᱟᱜᱟᱨ ᱞᱟᱦᱟ ᱦᱩᱭᱩᱜᱼᱟ, ᱛᱟᱦᱚᱞᱮ ᱤᱧ ᱠᱮᱯᱟᱥᱤᱴᱤ ᱵᱤᱞᱰ ᱟᱯ ᱦᱩᱭᱩᱜ ᱛᱤᱧᱟ, ᱤᱧ ᱠᱮᱯᱟᱥᱤᱴᱤ ᱵᱟᱲᱦᱟᱣ ᱦᱩᱭᱩᱜ ᱛᱤᱧᱟ, ᱟᱯᱱᱟ ᱡᱤᱢᱢᱮᱣᱟᱨᱤ ᱱᱤᱵᱷᱟᱣ ᱦᱩᱭᱩᱜ ᱛᱤᱧᱟ, ᱟᱨ ᱟᱯᱱᱟ ᱥᱟᱶ ᱥᱟᱶᱛᱮ ᱟᱯᱱᱟ ᱚᱲᱟᱜ, ᱯᱚᱨᱤᱵᱟᱨ, ᱥᱚᱢᱟᱡᱽ ᱟᱨ ᱨᱟᱡᱽ ᱟᱨ ᱨᱟᱥᱴᱨ ᱨᱮᱭᱟᱜ ᱫᱟᱭᱤᱛᱛᱚ ᱟᱯᱱᱟ ᱠᱟᱸᱫᱷᱟ ᱨᱮ ᱦᱟᱛᱟᱣ ᱠᱟᱛᱮ ᱞᱟᱦᱟ ᱵᱟᱲᱦᱟᱣ ᱦᱩᱭᱩᱜᱼᱟ᱾ ᱟᱜᱟᱨ ᱡᱤᱢᱢᱮᱣᱟᱨᱤ ᱵᱟᱢ ᱦᱟᱛᱟᱣᱟ, ᱠᱷᱟᱹᱞᱤ ᱩᱱᱤᱢ ᱫᱳᱥᱮᱭᱟ, ᱱᱟᱹᱭᱮᱢ ᱫᱳᱥᱮᱭᱟ, ᱚᱱᱠᱟ ᱠᱟᱛᱮ ᱫᱚ ᱠᱳᱭ ᱯᱷᱟᱭᱫᱟ ᱵᱟᱹᱱᱩᱜᱼᱟ᱾ ᱵᱷᱟᱞᱮ ᱟᱢ ᱨᱚᱲ ᱫᱟᱲᱮᱭᱟᱜᱼᱟ, ᱞᱮᱠᱤᱱ ᱚᱱᱟ ᱨᱮᱭᱟᱜ ᱱᱤᱯᱴᱟᱨᱟ ᱫᱚ ᱵᱟᱝ ᱦᱩᱭ ᱫᱟᱲᱮᱭᱟᱜᱼᱟ᱾ ᱛᱮᱦᱮᱧ ᱵᱚᱦᱩᱛ ᱥᱟᱨᱟ ᱥᱚᱢᱟᱡᱽ ᱨᱮ ᱱᱚᱣᱟ ᱪᱚᱨᱪᱟ ᱦᱩᱭᱩᱜ ᱠᱟᱱᱟ, ᱡᱮ ᱥᱳᱥᱟᱞ ᱢᱤᱰᱤᱭᱟ ᱨᱮ ᱭᱟ ᱯᱷᱤᱨ ᱯᱨᱤᱱᱴ ᱢᱤᱰᱤᱭᱟ, ᱤᱞᱮᱠᱴᱨᱚᱱᱤᱠ ᱢᱤᱰᱤᱭᱟ ᱨᱮ ᱡᱷᱟᱲᱠᱷᱚᱸᱰ ᱨᱮᱭᱟᱜ ᱰᱮᱢᱳᱜᱨᱟᱯᱷᱤ ᱪᱮᱧᱡᱽ ᱦᱩᱭᱩᱜ ᱠᱟᱱᱟ, ᱜᱚᱰᱰᱟ ᱯᱟᱹᱠᱩᱲ ᱨᱮᱭᱟᱜ ᱩᱫᱟᱦᱚᱨᱚᱱ ᱠᱚ ᱩᱫᱩᱜ ᱮᱫᱟ, ᱮᱭᱥᱟ ᱦᱳ ᱜᱮᱭᱟ, ᱮᱭᱥᱟ ᱦᱳ ᱜᱮᱭᱟ, ᱮᱭᱥᱟ ᱦᱳ ᱜᱮᱭᱟ᱾ ᱨᱟᱡᱽᱱᱤᱛᱤᱠ ᱨᱩᱯ ᱛᱮᱫᱚ ᱵᱚᱦᱩᱛ ᱥᱟᱨᱟ ᱥᱚᱢᱟᱫᱷᱟᱱ ᱫᱚ ᱵᱟᱝ ᱦᱩᱭᱩᱜᱼᱟ᱾ ᱟᱵᱚᱣᱟᱜ ᱥᱚᱢᱟᱡᱽ ᱨᱮᱭᱟᱜ ᱥᱚᱢᱚᱥᱭᱟ ᱫᱩᱨ ᱞᱟᱹᱜᱤᱫ ᱫᱚ ᱥᱟᱢᱟᱡᱤᱠ ᱨᱩᱯ ᱛᱮ ᱡᱟᱵ ᱛᱟᱠ ᱥᱟᱢᱟᱡᱤᱠ ᱥᱚᱝᱜᱚᱴᱷᱚᱱ ᱵᱟᱭ ᱞᱟᱦᱟᱜᱼᱟ, ᱛᱟᱵ ᱛᱟᱠ ᱨᱟᱡᱽᱱᱤᱛᱤᱠ ᱟᱨ ᱯᱨᱚᱥᱟᱥᱚᱱᱤᱠ ᱫᱨᱤᱥᱴᱤ ᱫᱚ ᱥᱟᱱᱟᱢᱟᱜ ᱥᱚᱢᱟᱫᱷᱟᱱ ᱫᱚ ᱵᱟᱝ ᱦᱩᱭ ᱫᱟᱲᱮᱭᱟᱜᱼᱟ᱾ ᱤᱥᱞᱤᱭᱮ ᱥᱚᱢᱟᱡᱽ ᱨᱮᱭᱟᱜ ᱦᱚᱸ ᱫᱟᱭᱤᱛᱛᱚ ᱠᱟᱱᱟ, ᱟᱯᱱᱟᱨᱟᱜ ᱦᱚᱸ ᱫᱟᱭᱤᱛᱛᱚ ᱠᱟᱱᱟ ᱡᱮ ᱠᱳᱭ ᱥᱚᱢᱚᱥᱭᱟ ᱢᱮᱱᱟᱜᱼᱟ, ᱚᱱᱟ ᱪᱮᱫ ᱞᱮᱠᱟᱛᱮ ᱱᱤᱯᱴᱟᱨᱟ᱾ ᱟᱨ ᱥᱚᱨᱠᱟᱨ ᱟᱜᱟᱨ ᱟᱢᱟᱜ ᱠᱷᱤᱞᱟᱯ ᱮ ᱠᱟᱹᱢᱤᱭᱮᱫᱟ, ᱟᱢ ᱥᱚᱨᱠᱟᱨ ᱠᱷᱤᱞᱟᱯ ᱨᱮ ᱛᱤᱸᱜᱩ ᱦᱩᱭᱩᱜ ᱛᱟᱢᱟ, ᱟᱨ ᱥᱚᱨᱠᱟᱨᱟᱜ ᱜᱚᱲᱚ ᱦᱚᱸ ᱦᱟᱛᱟᱣ ᱦᱩᱭᱩᱜᱼᱟ, ᱛᱚ ᱚᱱᱟ ᱦᱚᱸ ᱟᱢ ᱞᱟᱦᱟᱨᱮ ᱛᱟᱦᱮᱱ ᱦᱩᱭᱩᱜ ᱛᱟᱢᱟ᱾ ᱡᱩᱫᱤ ᱥᱚᱢᱚᱜᱨᱚ ᱨᱩᱯ ᱛᱮ ᱮᱠ ᱡᱤᱢᱢᱮᱣᱟᱨᱤ ᱦᱟᱛᱟᱣ ᱠᱟᱛᱮ ᱡᱩᱫᱤ ᱵᱟᱢ ᱵᱟᱠᱷᱨᱟ ᱵᱟᱢ ᱥᱚᱪᱟᱣ ᱫᱟ, ᱛᱟᱦᱞᱮ ᱤᱧ ᱵᱟᱹᱧ ᱥᱚᱪᱟᱣ ᱫᱟᱲᱮᱭᱟᱜ ᱠᱟᱱᱟ ᱡᱮ ᱨᱟᱡᱽᱱᱤᱛᱤᱠ ᱟᱨ ᱯᱨᱚᱥᱟᱥᱚᱱᱤᱠ ᱥᱛᱚᱨ ᱛᱮ ᱥᱟᱱᱟᱢ ᱥᱚᱢᱚᱥᱭᱟ ᱨᱮ ᱥᱚᱢᱟᱫᱷᱟᱱ ᱦᱩᱭ ᱫᱟᱲᱮᱭᱟᱜᱼᱟ᱾ ᱟᱫᱚ ᱥᱟᱭ ᱵᱚᱦᱩᱛ ᱡᱟᱫᱟ ᱨᱚᱲ ᱠᱮᱫᱟ, ᱟᱨ ᱯᱷᱤᱨ ᱤᱧ ᱱᱮᱦᱚᱨᱟ ᱡᱤᱱᱟᱹᱜ ᱜᱮᱵᱚᱱ ᱥᱚᱦᱚᱨ ᱥᱮᱴᱮᱨ ᱠᱟᱱᱟ, ᱠᱷᱟᱥ ᱠᱟᱨ ᱱᱚᱣᱡᱩᱣᱟᱠ ᱱᱚᱣᱡᱩᱣᱟᱛᱤ, ᱟᱯᱮ ᱵᱮᱠᱛᱤᱜᱚᱛ ᱨᱩᱯ ᱛᱮ ᱡᱤᱢᱢᱮᱣᱟᱨᱤ ᱦᱩᱭᱩᱜᱼᱟ ᱟᱯᱱᱟ ᱥᱟᱢᱟᱡᱤᱠ, ᱨᱟᱡᱽᱱᱤᱛᱤᱠ, ᱥᱟᱨᱤ ᱨᱩᱯ ᱛᱮ ᱡᱟᱵ ᱟᱜᱮ ᱵᱟᱲᱦᱟᱜ ᱨᱮᱭᱟᱜ ᱵᱚᱱ ᱠᱩᱨᱩᱢᱩᱴᱩᱭᱟ, ᱟᱨ ᱡᱟᱦᱟᱸᱭ ᱜᱮᱵᱚᱱ ᱞᱟᱦᱟᱜᱼᱟ, ᱱᱤᱛᱚᱜ ᱥᱛᱷᱤᱛᱤ ᱟᱨ ᱞᱟᱦᱟᱣᱟᱜ ᱥᱛᱷᱤᱛᱤ ᱫᱚ ᱵᱚᱦᱩᱛ ᱚᱱᱛᱚᱨ ᱢᱮᱱᱟᱜᱼᱟ᱾ ᱱᱤᱛ ᱡᱟᱦᱟᱸᱭ ᱠᱚᱲᱟ ᱜᱤᱫᱟᱹᱨ ᱠᱩᱲᱤ ᱜᱤᱫᱟᱹᱨ ᱟᱜᱟᱨ ᱞᱟᱦᱟ ᱵᱟᱲᱦᱟᱜ ᱠᱟᱱᱟ, ᱥᱚᱢᱟᱡᱽ ᱨᱮ ᱵᱚᱦᱩᱛ ᱮᱥᱟ ᱥᱚᱠᱪᱷᱚᱢ ᱦᱚᱲ ᱢᱮᱱᱟᱜ ᱵᱚᱱᱟ, ᱡᱚ ᱠᱤ ᱩᱱᱠᱩ ᱞᱟᱦᱟ ᱛᱟᱲᱟᱢ ᱞᱟᱹᱜᱤᱫ ᱟᱜᱟᱨ ᱟᱨᱛᱷᱤᱠ ᱨᱩᱯ ᱛᱮ ᱠᱚᱢᱡᱳᱨ ᱢᱮᱱᱟᱭᱟ, ᱵᱚᱣᱫᱷᱤᱠ ᱨᱩᱯ ᱛᱮᱦᱚᱸ ᱠᱚᱢᱡᱳᱨ ᱢᱮᱱᱟᱭᱟ, ᱛᱚ ᱢᱟᱨᱜᱫᱚᱨᱥᱚᱠ ᱦᱚᱸ ᱵᱚᱦᱩᱛ ᱢᱮᱱᱟᱜ ᱠᱚᱣᱟ ᱟᱨ ᱟᱨᱛᱷᱤᱠ ᱨᱩᱯ ᱛᱮ ᱥᱚᱦᱟᱭᱛᱟ ᱮᱢᱚᱜ ᱞᱟᱹᱜᱤᱫ ᱦᱚᱸ ᱵᱚᱦᱩᱛ ᱢᱮᱱᱟᱜ ᱠᱚᱣᱟ, ᱵᱚᱦᱩᱛ ᱥᱟᱨᱟ ᱥᱚᱝᱜᱚᱴᱷᱚᱱ ᱢᱮᱱᱟᱜ ᱠᱚᱣᱟ᱾ ᱵᱚᱥᱚᱨᱛᱮ ᱛᱟᱲᱟᱢ ᱣᱟᱞᱟ ᱦᱚᱲ ᱪᱟᱦᱤ, ᱞᱟᱦᱟ ᱵᱟᱲᱦᱟᱣ ᱣᱟᱞᱟ ᱦᱚᱲ ᱪᱟᱦᱤ᱾ ᱟᱫᱚ ᱤᱱᱟᱹ ᱢᱮᱱ ᱠᱟᱛᱮ ᱜᱮ ᱟᱜᱟᱨ ᱠᱳᱭ ᱵᱷᱩᱞ ᱪᱩᱠ ᱦᱩᱭ ᱠᱟᱱ ᱠᱷᱟᱱ ᱤᱧ ᱤᱠᱟᱹᱧ ᱠᱷᱚᱡᱚᱜ ᱠᱟᱱᱟ᱾ ᱥᱚᱵ ᱠᱚ ᱥᱟᱱᱟᱢ ᱜᱮ ᱡᱚᱦᱟᱨ᱾ ᱟᱹᱰᱤ ᱟᱹᱰᱤ ᱥᱟᱨᱦᱟᱣ ᱟᱹᱫᱤᱵᱟᱹᱥᱤ ᱥᱩᱥᱟᱹᱨ ᱥᱚᱝᱜᱷ ᱨᱮ ᱢᱟᱱᱚᱛᱟᱱ ᱜᱚᱢᱠᱮ᱾ ᱢᱟᱱᱰᱩ ᱢᱩᱨᱢᱩ ᱥᱟᱹᱨᱤᱜᱮ ᱡᱟᱦᱟᱸ ᱠᱟᱛᱷᱟᱭ ᱨᱚᱲ ᱟᱸᱡᱚᱢᱟᱫ ᱵᱚᱱᱟ, ᱟᱹᱰᱤ ᱢᱚᱡᱽ, ᱟᱹᱰᱤ ᱱᱟᱯᱟᱭ, ᱥᱟᱨᱦᱟᱣᱤᱧ ᱪᱟᱞᱟᱭᱟ᱾ ᱥᱟᱹᱨᱤᱜᱮ ᱱᱤᱛ ᱛᱤᱱ ᱦᱟᱹᱵᱤᱡ ᱟᱵᱚᱣᱟᱜ ᱯᱟᱹᱨᱥᱤ ᱟᱵᱚ ᱛᱮ ᱵᱟᱵᱚᱱ ᱥᱤᱵᱤᱞᱟᱜᱼᱟ, ᱩᱱ ᱦᱟᱹᱵᱤᱡ ᱮᱴᱟᱜ ᱦᱚᱲ ᱫᱚ ᱪᱤᱠᱟᱹᱛᱮ ᱥᱤᱵᱤᱞᱮ ᱛᱟᱢᱟ? ᱛᱮᱦᱮᱧ ᱥᱟᱹᱨᱤᱧ ᱞᱟᱹᱭ ᱟᱯᱮ ᱠᱟᱱᱟ, ᱤᱧ ᱥᱟᱢᱟᱝ ᱨᱮᱜᱮ ᱛᱟᱦᱮᱱ ᱠᱟᱱ ᱛᱟᱦᱮᱱᱟ ᱢᱤᱫᱴᱮᱱ ᱵᱟᱵᱮᱱᱟ ᱠᱩᱲᱤ ᱜᱤᱫᱽᱨᱟᱹ, ᱢᱚᱫᱷᱩ ᱡᱷᱟ ᱢᱮᱱᱛᱮ ᱛᱟᱦᱮᱸ ᱠᱟᱱᱟᱭ᱾ ᱛᱮᱦᱮᱧ ᱩᱱᱤ ᱠᱩᱲᱤ ᱜᱤᱫᱽᱨᱟᱹ ᱥᱟᱱᱛᱟᱲᱤ ᱛᱮᱜᱮ ᱢᱮᱴᱨᱤᱠ ᱠᱮᱫᱟ, ᱥᱟᱱᱛᱟᱲᱤ ᱛᱮᱜᱮ ᱤᱱᱴᱟᱨ ᱠᱮᱫᱟ, ᱥᱟᱱᱛᱟᱲᱤ ᱛᱮᱜᱮ ᱜᱨᱮᱡᱩᱭᱮᱥᱚᱱ ᱠᱮᱫᱟ, ᱥᱟᱱᱛᱟᱲᱤ ᱛᱮᱜᱮ ᱮᱢᱮ ᱠᱮᱫᱟ, ᱥᱟᱱᱛᱟᱲᱤ ᱛᱮᱜᱮ ᱯᱤᱮᱭᱤᱪᱰᱤ ᱠᱮᱫᱟ, ᱟᱨ ᱛᱮᱦᱮᱧ ᱯᱤᱡᱤᱴᱤ ᱨᱮ ᱚᱱᱟ ᱥᱤᱴᱮᱴ ᱯᱟᱥ ᱠᱟᱛᱮ ᱛᱮᱦᱮᱧ ᱨᱟᱸᱪᱤ ᱨᱮ ᱢᱮᱱᱟᱭ ᱠᱟᱫᱮ, ᱡᱚᱵᱮᱫ ᱠᱟᱱᱟᱭ, ᱡᱟᱦᱟᱸᱭ ᱠᱤ ᱵᱟᱵᱲᱮ ᱠᱩᱲᱤ ᱜᱤᱫᱽᱨᱟᱹ ᱠᱟᱱᱟᱭ ᱟᱨ ᱥᱟᱱᱛᱟᱲᱤ ᱛᱮ ᱯᱟᱲᱦᱟᱣ ᱟᱠᱟᱱᱟ᱾ ᱟᱨ ᱟᱵᱚᱨᱮᱱ ᱫᱚ ᱵᱚᱨᱪᱚᱝ ᱩᱱᱟᱹᱜ ᱵᱟᱝ ᱠᱚ ᱠᱩᱥᱤᱭᱟᱜ ᱠᱟᱱᱟ, ᱨᱟᱹᱥᱠᱟᱹᱣᱟᱜ ᱠᱟᱱᱟ ᱠᱚ᱾ ᱢᱮᱱᱠᱷᱟᱱ ᱢᱤᱫᱴᱮᱱ ᱵᱟᱵᱲᱮ ᱠᱩᱲᱤ ᱜᱤᱫᱽᱨᱟᱹ ᱛᱮᱦᱮᱧ ᱯᱤᱡᱤᱴᱤ ᱯᱟᱥ ᱠᱟᱛᱮ ᱛᱮᱦᱮᱧ ᱱᱚᱠᱨᱤ ᱦᱟᱛᱟᱣ ᱠᱮᱜᱼᱟᱭ ᱱᱚᱰᱮ᱾ ᱟᱫᱚ ᱚᱱᱟᱛᱮ ᱛᱮᱦᱮᱧ ᱜᱚᱢᱠᱮ ᱡᱟᱦᱟᱸᱭ ᱞᱟᱹᱭᱟᱫ ᱵᱚᱱ, ᱥᱟᱹᱨᱤᱜᱮ ᱟᱵᱚᱣᱟᱜ ᱯᱟᱹᱨᱥᱤ ᱛᱤᱱ ᱦᱟᱹᱵᱤᱡ ᱟᱢ ᱛᱮ ᱵᱟᱢ ᱥᱤᱵᱤᱞᱟᱜᱼᱟ, ᱵᱟᱢ ᱥᱚᱲᱚᱢᱟᱜᱼᱟ, ᱩᱱ ᱦᱟᱹᱵᱤᱡ ᱫᱚ ᱟᱢᱟᱜ ᱯᱟᱹᱨᱥᱤ ᱫᱚ ᱵᱟᱝ ᱦᱟᱨᱟ ᱵᱩᱨᱩᱜ ᱛᱟᱢᱟ᱾ ᱛᱚᱵᱮ ᱮᱱᱠᱷᱟᱱ ᱟᱹᱰᱤ ᱟᱹᱰᱤ ᱥᱟᱨᱦᱟᱣ ᱤᱧ ᱪᱟᱞᱟᱭᱟ ᱜᱚᱢᱠᱮ᱾